ᱛᱮᱦᱮᱧ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱛᱮᱦᱮᱧ ᱟᱵᱚ ᱚᱞᱚᱜ ᱠᱚᱲᱟ ᱠᱩᱲᱤ ᱠᱚ ᱰᱟᱹᱝᱨᱤ ᱢᱮᱨᱚᱢ ᱞᱮᱠᱟ ᱠᱚ ᱫᱟᱞ ᱦᱚᱪᱚᱜ ᱠᱟᱱᱟ᱾ ᱯᱟᱞᱮ ᱱᱚᱣᱟ ᱫᱚ ᱢᱮᱱ ᱦᱚᱸ ᱞᱟᱡᱟᱣ ᱵᱚᱱ ᱵᱩᱡᱷᱟᱹᱣᱟ ᱡᱮ ᱛᱮᱦᱮᱧ ᱟᱵᱚ ᱴᱷᱮᱫᱤᱡ ᱢᱚᱱᱛᱨᱤ ᱛᱮᱦᱮᱧ ᱥᱟᱨᱟ ᱫᱤᱥᱚᱢ ᱨᱮ ᱟᱵᱚᱭ ᱞᱟᱡᱟ ᱯᱟᱲᱟ ᱦᱚᱪᱚᱭᱮᱫ ᱵᱚᱱᱟ᱾ ᱫᱷᱚᱨᱢᱮᱱᱫᱨᱚ ᱯᱨᱚᱫᱷᱟᱱᱟᱜ ᱤᱥᱛᱷᱚᱯᱟ ᱠᱚᱭᱚᱜ ᱠᱟᱱᱟ, ᱛᱚ ᱚᱱᱟ ᱤᱥᱛᱷᱚᱯᱟ ᱜᱮ ᱟᱵᱚ ᱦᱚᱸᱵᱚᱱ ᱠᱚᱠᱚᱭ ᱠᱟᱱᱟ᱾ ᱱᱚᱣᱟ ᱫᱤᱥᱚᱢ ᱨᱮᱱ ᱟᱹᱜᱩᱣᱟᱹᱫᱟᱨ ᱠᱟᱱᱟ ᱠᱚ, ᱭᱩᱣᱟ ᱜᱮ ᱱᱚᱣᱟ ᱫᱤᱥᱚᱢ ᱨᱮᱱ, ᱫᱤᱥᱚᱢ ᱫᱚᱠᱚ ᱯᱷᱤᱭᱩᱪᱟᱨ ᱠᱚ ᱪᱟᱞᱟᱣ ᱵᱟᱱᱟᱣᱟ᱾ ᱚᱱᱟᱛᱮ ᱤᱝᱞᱤᱥ ᱛᱮᱧ ᱢᱮᱱᱟ ᱠᱤ "We are not cockroach, we are a student." 20ᱴᱤ ᱠᱷᱚᱱ ᱦᱚᱸ ᱰᱷᱮᱨ ᱥᱴᱩᱰᱮᱱᱴ ᱱᱚᱣᱟ ᱤᱫᱤ ᱠᱟᱛᱮ ᱟᱠᱚᱣᱟᱜ ᱡᱤᱣᱤ ᱠᱚ ᱮᱢ ᱠᱮᱫ ᱛᱮᱜᱮ ᱛᱮᱦᱮᱧ ᱱᱚᱰᱮ ᱦᱟᱹᱵᱤᱡ ᱱᱚᱣᱟ ᱠᱟᱛᱷᱟ ᱥᱮᱴᱮᱨ ᱟᱠᱟᱱᱟ᱾ ᱡᱚᱱᱛᱚᱨ ᱢᱚᱱᱛᱚᱨ ᱨᱮ ᱯᱟᱹᱴᱷᱩᱣᱟᱹ ᱠᱚᱣᱟᱜ ᱢᱟᱨᱟᱝ ᱟᱱᱫᱳᱞᱚᱱ᱾ ᱥᱤᱠᱪᱷᱟ ᱢᱚᱱᱛᱨᱤ ᱫᱷᱚᱨᱢᱮᱱᱫᱨᱚ ᱯᱨᱚᱫᱷᱟᱱᱟᱜ ᱯᱚᱫᱚᱛᱛᱮᱜᱽ ᱨᱮᱱᱟᱜ ᱫᱟᱹᱵᱤ᱾ ᱢᱳᱫᱤ ᱥᱚᱨᱠᱟᱨ 24 ᱜᱷᱚᱱᱴᱟ ᱨᱮᱱᱟᱝ ᱰᱮᱰᱞᱟᱭᱤᱱ ᱠᱚ ᱮᱢᱟᱫᱮᱭᱟ ᱠᱚᱠᱨᱳᱪ ᱡᱚᱱᱛᱟ ᱯᱟᱨᱴᱤ᱾ ᱥᱤᱠᱪᱷᱟ ᱢᱚᱱᱛᱨᱤᱭᱟᱜ ᱯᱚᱫᱚᱛᱛᱮᱜᱽ ᱵᱟᱝ ᱦᱩᱭ ᱞᱮᱱᱠᱷᱟᱱ ᱢᱟᱨᱟᱝ ᱟᱱᱫᱳᱞᱚᱱ ᱨᱮᱱᱟᱜ ᱦᱩᱸᱥᱤᱭᱟᱨᱤ᱾ 20 ᱛᱟᱹᱨᱤᱠᱷ ᱠᱷᱚᱱ ᱦᱚᱸ ᱢᱟᱨᱟᱝ ᱟᱱᱫᱳᱞᱚᱱ ᱦᱩᱭᱩᱜᱼᱟ, ᱦᱩᱸᱥᱤᱭᱟᱨᱤ ᱥᱤᱡᱮᱯᱤᱭᱟᱜ᱾ 20 ᱛᱟᱹᱨᱤᱠᱷ ᱨᱮᱭᱟᱜ ᱱᱚᱣᱟ ᱪᱤᱛᱟᱹᱨ ᱟᱯᱮ ᱡᱟᱦᱟᱸ ᱯᱮ ᱧᱮᱞ ᱠᱮᱜᱼᱟ, ᱱᱚᱣᱟ ᱪᱤᱛᱟᱹᱨ ᱜᱚᱴᱟ ᱫᱤᱥᱚᱢ ᱨᱮ ᱱᱤᱛ ᱡᱟᱦᱟᱸ ᱛᱤᱱᱟᱹᱜ ᱜᱮ ᱵᱷᱟᱨᱚᱛᱤᱭᱚ ᱢᱮᱱᱟᱜ ᱟᱠᱟᱫ ᱠᱚᱣᱟ, ᱩᱱᱠᱩᱣᱟᱜ ᱚᱱᱛᱚᱨ ᱢᱚᱱᱮ ᱨᱮ ᱱᱚᱣᱟ ᱠᱚ ᱞᱟᱴᱷᱤ ᱪᱟᱨᱡᱽ ᱨᱮᱭᱟᱜ ᱪᱤᱛᱟᱹᱨ ᱱᱤᱛ ᱚᱱᱛᱚᱨ ᱢᱚᱱᱮ ᱨᱮ ᱪᱷᱟᱯᱟᱣ ᱟᱠᱟᱱᱟ᱾ ᱢᱮᱱ ᱜᱟᱱᱚᱜᱼᱟ ᱡᱮ ᱱᱟᱜᱟᱢ ᱨᱮᱭᱟᱜ ᱯᱩᱛᱷᱤ ᱨᱮ ᱱᱚᱣᱟ ᱡᱟᱦᱟᱸ ᱯᱟᱹᱴᱷᱩᱣᱟᱹ ᱠᱚᱣᱟᱜ ᱟᱱᱫᱳᱞᱚᱱ ᱪᱮᱛᱟᱱ ᱨᱮ ᱯᱩᱞᱤᱥᱟᱜ ᱡᱟᱦᱟᱸ ᱞᱟᱴᱷᱤ ᱪᱟᱨᱡᱽ ᱧᱮᱞ ᱧᱟᱢ ᱟᱠᱟᱱᱟ, ᱱᱚᱣᱟ ᱞᱟᱴᱷᱤ ᱪᱟᱨᱡᱽ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱥᱟᱶ ᱥᱟᱶᱛᱮ ᱩᱱᱠᱩ ᱨᱮᱱ ᱜᱟᱨᱡᱮᱱ ᱢᱮᱱᱟᱜ ᱟᱠᱟᱫ ᱠᱚᱣᱟ, ᱩᱱᱠᱩ ᱠᱚ ᱟᱹᱲᱤᱥ ᱠᱚ ᱥᱚᱫᱚᱨ ᱠᱟᱫᱟ ᱢᱳᱫᱤ ᱥᱚᱨᱠᱟᱨ ᱵᱤᱨᱩᱫᱷ ᱛᱮ᱾ ᱢᱮᱱ ᱜᱟᱱᱚᱜᱼᱟ ᱡᱮ 20 ᱛᱟᱹᱨᱤᱠᱷ ᱨᱮᱭᱟᱜ ᱡᱟᱦᱟᱸ ᱟᱱᱫᱳᱞᱚᱱ ᱫᱤᱞᱞᱤ ᱨᱮᱭᱟᱜ ᱡᱚᱱᱛᱚᱨ ᱢᱚᱱᱛᱚᱨ ᱠᱷᱚᱱ ᱮᱛᱚᱦᱚᱵ ᱠᱟᱛᱮ ᱡᱟᱦᱟᱸ ᱥᱚᱝᱥᱚᱫ ᱵᱷᱚᱵᱚᱱ ᱦᱟᱹᱵᱤᱡ ᱧᱮᱞ ᱧᱟᱢ ᱟᱠᱟᱱ ᱛᱟᱦᱮᱱᱟ, ᱱᱚᱣᱟ ᱥᱚᱝᱥᱚᱫ ᱵᱷᱚᱵᱚᱱ ᱨᱮ ᱴᱤᱭᱟᱨ ᱜᱮᱥ ᱠᱷᱚᱱ ᱮᱛᱚᱦᱚᱵ ᱠᱟᱛᱮ ᱞᱟᱴᱷᱤ ᱪᱟᱨᱡᱽ ᱨᱮᱭᱟᱜ ᱡᱟᱦᱟᱸ ᱪᱤᱛᱟᱹᱨ ᱡᱷᱟᱞᱠᱟᱣ ᱨᱟᱠᱟᱵ ᱠᱟᱱ ᱛᱟᱦᱮᱱᱟ, ᱱᱚᱣᱟ ᱪᱤᱛᱟᱹᱨ ᱨᱮ ᱯᱟᱹᱴᱷᱩᱣᱟᱹ ᱥᱟᱶ ᱥᱟᱶᱛᱮ ᱡᱟᱦᱟᱸ ᱛᱤᱱᱟᱹᱜ ᱜᱮ ᱯᱟᱹᱴᱷᱩᱣᱟᱹ ᱵᱤᱴᱤ ᱠᱩᱲᱤ ᱛᱟᱠᱚ ᱠᱚ ᱛᱟᱦᱮᱸ ᱠᱟᱱᱟ, ᱩᱱᱠᱩ ᱪᱮᱛᱟᱱ ᱨᱮᱦᱚᱸ ᱟᱹᱰᱤ ᱵᱮᱵᱟᱹᱲᱤᱡ ᱦᱟᱞᱚᱛ ᱨᱮ ᱫᱟᱞ ᱨᱮᱭᱟᱜ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱵᱟᱵᱚᱛ ᱛᱮᱜᱮ ᱱᱤᱛ ᱜᱚᱴᱟ ᱫᱤᱥᱚᱢ ᱨᱮᱱ ᱦᱚᱲ ᱱᱤᱛ ᱢᱳᱫᱤ ᱥᱚᱨᱠᱟᱨ ᱪᱮᱛᱟᱱ ᱨᱮ ᱟᱹᱲᱤᱥ ᱨᱮ ᱢᱮᱱᱟᱜ ᱠᱟᱜ ᱠᱚᱣᱟ᱾ ᱥᱟᱶ ᱥᱟᱶᱛᱮ ᱵᱷᱟᱨᱚᱛ ᱫᱤᱥᱚᱢ ᱨᱮᱱ ᱥᱤᱠᱪᱷᱟ ᱢᱚᱱᱛᱨᱤ ᱫᱷᱚᱨᱢᱮᱱᱫᱨᱚ ᱯᱨᱚᱫᱷᱟᱱᱟᱜ ᱯᱚᱫᱚᱛᱛᱮᱜ ᱨᱮᱭᱟᱜ ᱫᱟᱹᱵᱤ ᱠᱚ ᱨᱟᱠᱟᱵ ᱟᱠᱟᱫᱟ᱾ ᱟᱯᱮ ᱵᱟᱲᱟᱭ ᱫᱟᱲᱮᱭᱟᱜ ᱠᱟᱱᱟ ᱯᱮ, ᱱᱚᱣᱟ ᱱᱤᱴ ᱵᱤᱰᱟᱹᱣ ᱨᱮᱭᱟᱜ ᱡᱟᱦᱟᱸ ᱯᱮᱯᱟᱨ ᱞᱤᱠ ᱢᱟᱢᱞᱟ ᱨᱮ ᱜᱚᱴᱟ ᱵᱷᱟᱨᱚᱛ ᱫᱤᱥᱚᱢ ᱨᱮ ᱱᱤᱛ ᱱᱚᱣᱟ ᱨᱮᱭᱟᱜ ᱟᱱᱫᱳᱞᱚᱱ ᱥᱮᱸᱜᱮᱞ ᱞᱮᱠᱟ ᱯᱟᱥᱱᱟᱣ ᱠᱟᱱᱟ᱾ ᱱᱚᱣᱟ ᱨᱮᱭᱟᱜ ᱢᱤᱫᱴᱟᱝ ᱜᱮ ᱚᱡᱮ ᱦᱩᱭᱩᱜ ᱠᱟᱱᱟ ᱡᱮ ᱱᱚᱣᱟ ᱱᱤᱴ ᱵᱤᱰᱟᱹᱣ ᱨᱮᱭᱟᱜ ᱯᱮᱯᱟᱨ ᱞᱤᱠ ᱛᱟᱭᱚᱢ 12 ᱢᱟᱭ ᱱᱤᱴ ᱱᱚᱣᱟ ᱵᱤᱰᱟᱹᱣ ᱨᱟᱫ ᱮᱱ ᱛᱟᱭᱚᱢ ᱜᱚᱴᱟ ᱵᱷᱟᱨᱚᱛ ᱫᱤᱥᱚᱢ ᱨᱮ 21 ᱜᱚᱴᱟᱝ ᱯᱟᱹᱴᱷᱩᱣᱟᱹ ᱵᱟᱝ ᱫᱚ ᱥᱩᱥᱟᱭᱤᱰ ᱠᱟᱫᱟ ᱠᱚ᱾ ᱟᱨ ᱱᱚᱣᱟ ᱥᱩᱥᱟᱭᱤᱰ ᱛᱟᱭᱚᱢ ᱜᱮ ᱡᱚᱱᱛᱚᱨ ᱢᱚᱱᱛᱚᱨ ᱨᱮ ᱱᱚᱣᱟ ᱨᱮᱭᱟᱜ ᱵᱤᱪᱟᱹᱨ ᱨᱮᱭᱟᱜ ᱫᱟᱹᱵᱤ ᱤᱫᱤ ᱠᱟᱛᱮ ᱠᱚᱠᱨᱳᱪ ᱡᱚᱱᱛᱟ ᱯᱟᱨᱴᱤ ᱯᱟᱦᱴᱟ ᱠᱷᱚᱱᱟᱜ ᱢᱟᱨᱟᱝ ᱟᱱᱫᱳᱞᱚᱱ ᱠᱚ ᱱᱤᱛ ᱦᱟᱹᱵᱤᱡ ᱞᱮᱛᱟᱲ ᱠᱚ ᱫᱚᱦᱚ ᱟᱠᱟᱫᱟ᱾ ᱱᱤᱴ ᱵᱤᱰᱟᱹᱣ ᱞᱟᱹᱜᱤᱫ ᱛᱮ ᱯᱟᱹᱴᱷᱩᱣᱟᱹ ᱠᱚ ᱟᱠᱚ ᱯᱩᱨᱟᱹ ᱠᱚ ᱛᱮᱭᱟᱨᱤ ᱛᱟᱦᱮᱱᱟ, ᱢᱮᱱᱠᱷᱟᱱ ᱵᱟᱨ ᱵᱟᱨ ᱡᱟᱦᱟᱸ ᱱᱤᱴ ᱵᱤᱰᱟᱹᱣ ᱨᱮᱭᱟᱜ ᱯᱮᱯᱟᱨ ᱞᱤᱠ ᱢᱟᱢᱞᱟ ᱦᱩᱭᱩᱜ ᱠᱟᱱᱟ, ᱱᱚᱣᱟ ᱯᱮᱯᱟᱨ ᱞᱤᱠ ᱠᱷᱟᱹᱛᱤᱨ ᱛᱮ ᱯᱟᱹᱴᱷᱩᱣᱟᱹ ᱠᱚ ᱡᱟᱦᱟᱸ ᱟᱜᱟᱢ ᱫᱤᱱ ᱨᱮ ᱢᱤᱫ ᱱᱟᱯᱟᱭ ᱰᱚᱠᱴᱚᱨ ᱵᱮᱱᱟᱣ ᱠᱟᱛᱮ ᱟᱠᱚᱣᱟᱜ ᱵᱷᱚᱵᱤᱥᱥᱚᱛ ᱠᱚ ᱵᱮᱱᱟᱣᱟ, ᱚᱱᱟ ᱱᱟᱯᱟᱭ ᱥᱮᱫ ᱛᱮ ᱵᱟᱝ ᱦᱩᱭᱩᱜ ᱠᱟᱱᱟ᱾ ᱟᱨ ᱵᱟᱨ ᱵᱟᱨ ᱱᱚᱣᱟ ᱡᱟᱦᱟᱸ ᱯᱮᱯᱟᱨ ᱞᱤᱠ ᱦᱩᱭᱩᱜ ᱠᱟᱱᱟ, ᱱᱚᱣᱟ ᱪᱮᱛᱟᱱ ᱨᱮ ᱪᱮᱫᱟᱜ ᱮᱠᱥᱮᱱ ᱵᱟᱝ ᱧᱮᱞ ᱧᱟᱢᱚᱜ ᱠᱟᱱᱟ ᱢᱳᱫᱤ ᱥᱚᱨᱠᱟᱨᱟᱜ, ᱱᱚᱣᱟ ᱵᱟᱵᱚᱛ ᱛᱮᱜᱮ ᱢᱟᱨᱟᱝ ᱦᱩᱞᱥᱟᱹᱭ ᱱᱤᱛ ᱡᱚᱱᱛᱚᱨ ᱢᱚᱱᱛᱚᱨ ᱨᱮ ᱞᱮᱛᱟᱲ ᱢᱮᱱᱟᱜ ᱟᱠᱟᱫ᱾ ᱱᱚᱣᱟ ᱱᱤᱴ ᱯᱮᱯᱟᱨ ᱞᱤᱠ ᱢᱟᱢᱞᱟ ᱤᱫᱤ ᱠᱟᱛᱮ ᱥᱟᱱᱛᱟᱲ ᱡᱩᱣᱟᱹᱱ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱛᱮᱦᱮᱧ ᱟᱹᱰᱤ ᱫᱩᱠ ᱵᱩᱡᱷᱟᱹᱜ ᱠᱟᱱᱟ ᱡᱮ ᱟᱵᱚ ᱵᱷᱟᱨᱚᱛ ᱡᱟᱠᱟᱛ ᱨᱮ ᱪᱮᱫ ᱠᱚ ᱪᱟᱹᱞᱩ ᱟᱠᱟᱱᱟ ᱯᱟᱞᱮ ᱟᱵᱚ ᱡᱚᱛᱚ ᱦᱚᱲ ᱜᱮᱵᱚᱱ ᱵᱟᱲᱟᱭ ᱜᱮᱭᱟ᱾ ᱛᱮᱦᱮᱧ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱛᱮᱦᱮᱧ ᱟᱵᱚ ᱚᱞᱚᱜ ᱠᱚᱲᱟ ᱠᱩᱲᱤ ᱠᱚ ᱰᱟᱹᱝᱨᱤ ᱢᱮᱨᱚᱢ ᱞᱮᱠᱟ ᱠᱚ ᱫᱟᱞ ᱦᱚᱪᱚᱜ ᱠᱟᱱᱟ᱾ ᱯᱟᱞᱮ ᱫᱚ ᱱᱚᱣᱟ ᱫᱚ ᱟᱹᱰᱤ ᱦᱩᱰᱤᱧ ᱦᱩᱰᱤᱧ ᱠᱟᱛᱷᱟ ᱤᱫᱤ ᱠᱟᱛᱮ ᱫᱚ ᱯᱟᱞᱮ ᱱᱮᱭᱟᱣ ᱛᱟᱯᱟᱢ ᱫᱚ ᱵᱟᱭ ᱪᱟᱹᱞᱩ ᱟᱠᱟᱱᱟ᱾ ᱱᱚᱣᱟ ᱱᱮᱭᱟᱣ ᱛᱟᱯᱟᱢ ᱨᱮᱱᱟᱜ ᱫᱚ ᱢᱩᱠᱷᱭᱚᱛᱚ ᱠᱟᱨᱚᱱ ᱟᱵᱚ ᱡᱚᱛᱚ ᱦᱚᱲ ᱜᱮᱵᱚᱱ ᱵᱟᱲᱟᱭ ᱜᱮᱭᱟ ᱡᱮ ᱡᱟᱦᱟᱸ ᱱᱟᱦᱟᱜ ᱨᱤᱥᱮᱱᱴᱞᱤ ᱱᱤᱴ ᱯᱮᱯᱟᱨ ᱡᱟᱦᱟᱸ ᱞᱤᱠ ᱦᱩᱭᱮᱱᱟ, ᱚᱱᱟ ᱤᱫᱤ ᱠᱟᱛᱮ ᱚᱱᱟ ᱵᱤᱨᱳᱫᱷ ᱨᱮ ᱡᱟᱦᱟᱸ ᱟᱵᱚ ᱫᱷᱟᱨᱚᱱᱟ ᱠᱚ ᱮᱢ ᱠᱮᱜᱼᱟ ᱟᱵᱚᱨᱮᱱ ᱡᱟᱦᱟᱸ ᱯᱟᱹᱴᱷᱩᱣᱟᱹ ᱠᱚᱲᱟ ᱠᱩᱲᱤ ᱠᱚ, ᱚᱱᱟ ᱵᱤᱨᱳᱫᱷ ᱨᱮ ᱛᱮᱦᱮᱧ ᱥᱚᱨᱠᱟᱨ ᱦᱚᱸ ᱛᱮᱦᱮᱧ ᱞᱟᱴᱷᱤ ᱪᱟᱨᱡᱽ ᱟᱠᱟᱫ ᱠᱚᱣᱟᱭ᱾ ᱤᱠᱷᱟᱹᱱ ᱱᱚᱝᱠᱟ ᱫᱚ ᱯᱟᱞᱮ ᱪᱟᱞᱟᱣᱮᱱ ᱫᱤᱱ ᱠᱚᱨᱮ ᱦᱩᱭ ᱟᱠᱟᱱᱟ ᱪᱮ ᱵᱟᱝ, ᱚᱱᱟ ᱠᱟᱛᱷᱟ ᱵᱟᱹᱞᱤᱧ ᱢᱮᱱ ᱠᱮᱭᱟ, ᱠᱤᱱᱛᱩ ᱟᱹᱰᱤ ᱫᱩᱠ ᱵᱩᱡᱷᱟᱹᱜ ᱠᱟᱱᱟ ᱡᱮ ᱡᱟᱦᱟᱸᱭ ᱥᱚᱨᱠᱟᱨ ᱮ ᱢᱮᱱᱟᱭ ᱡᱮ ᱵᱚᱨᱛᱚᱢᱟᱱ ᱨᱚ ᱱᱟᱜᱚᱨᱤᱠᱚ ᱟᱜᱟᱢᱤ ᱨᱚ ᱵᱷᱚᱵᱤᱥᱥᱚᱛ, ᱡᱟᱦᱟᱸ ᱱᱟᱨᱟᱭ ᱮᱢᱟ, ᱠᱤᱱᱛᱩ ᱚᱱᱟᱨᱮ ᱛᱮᱦᱮᱧ ᱵᱤᱯᱚᱨᱤᱛ ᱦᱩᱭᱩᱜ ᱠᱟᱱᱟ᱾ ᱛᱮᱦᱮᱧ ᱱᱩᱠᱩ ᱪᱮᱫ ᱟᱵᱚᱨᱮᱱ ᱟᱜᱟᱢᱤ ᱵᱷᱚᱵᱤᱥᱥᱚᱛ ᱠᱚ ᱵᱮᱱᱟᱣ ᱫᱟᱲᱮᱭᱟᱜᱼᱟ? ᱛᱮᱦᱮᱧ ᱡᱩᱫᱤ ᱱᱚᱝᱠᱟ ᱰᱟᱹᱝᱨᱤ ᱢᱮᱨᱚᱢ ᱞᱮᱠᱟ ᱵᱚᱱ ᱫᱟᱞ ᱠᱚᱣᱟ, ᱠᱟᱨᱚᱱ ᱵᱟᱥ ᱱᱤᱱᱟᱹᱜ ᱜᱮ ᱛᱟᱦᱮᱸ ᱠᱟᱱᱟ ᱡᱮ ᱟᱠᱚ ᱱᱤᱴ ᱯᱮᱯᱟᱨ ᱞᱤᱠ ᱮᱱᱟ᱾ ᱱᱚᱣᱟ ᱤᱫᱤ ᱠᱟᱛᱮ ᱫᱷᱚᱨᱢᱮᱱᱫᱨᱚ ᱯᱨᱚᱫᱷᱟᱱ, ᱡᱟᱦᱟᱸᱭ ᱠᱤ ᱟᱵᱚ ᱵᱷᱟᱨᱚᱛ ᱨᱤᱱᱤᱡ ᱥᱤᱠᱠᱷᱟ ᱢᱚᱱᱛᱨᱤ ᱠᱟᱱᱟᱭ, ᱛᱮᱦᱮᱧ ᱱᱩᱭᱟᱜ ᱨᱤᱡᱟᱭᱤᱱ ᱠᱚ ᱠᱚᱭᱮᱫ ᱛᱟᱦᱮᱸᱱ᱾ ᱡᱮᱦᱮᱛᱩ ᱟᱹᱠᱤᱱ ᱤᱫᱤ ᱠᱟᱛᱮ ᱱᱚᱣᱟ ᱵᱟᱭ ᱥᱟᱢᱵᱲᱟᱣ ᱠᱟᱱ ᱛᱟᱦᱮᱸ ᱱᱚᱣᱟ ᱮᱡᱩᱠᱮᱥᱚᱱ ᱰᱤᱯᱟᱨᱴᱢᱮᱱᱴ᱾ ᱟᱨ ᱱᱤᱭᱟᱹ ᱫᱷᱟᱣ ᱥᱩᱢᱩᱝ ᱫᱚ ᱵᱟᱝᱟ, ᱪᱟᱞᱟᱣᱮᱱ ᱥᱮᱨᱢᱟ ᱨᱮ ᱟᱹᱰᱤ ᱜᱟᱱ ᱱᱚᱝᱠᱟ ᱮᱠᱡᱟᱢ ᱠᱚ ᱦᱩᱭᱱᱟ ᱡᱟᱦᱟᱸ ᱨᱮ ᱯᱮᱯᱟᱨ ᱞᱤᱠ ᱦᱩᱭ ᱟᱠᱟᱱᱟ, ᱟᱨ ᱱᱚᱣᱟ ᱤᱫᱤ ᱠᱟᱛᱮ ᱥᱚᱴᱷᱤᱠ ᱵᱷᱟᱵᱽ ᱨᱮᱦᱚᱸ ᱡᱟᱸᱪ ᱵᱟᱭ ᱦᱩᱭ ᱟᱠᱟᱱᱟ, ᱡᱟᱦᱟᱸ ᱠᱤ ᱥᱮᱴᱤᱥᱯᱷᱟᱭ ᱵᱷᱟᱵᱽ ᱨᱮ ᱤᱱᱵᱷᱮᱥᱴᱤᱜᱮᱥᱚᱱ ᱠᱚ ᱵᱟᱭ ᱦᱩᱭ ᱟᱠᱟᱱᱟ᱾ ᱛᱚᱵᱮ ᱱᱚᱣᱟ ᱤᱫᱤ ᱠᱟᱛᱮ ᱛᱮᱦᱮᱧ ᱡᱚᱱᱛᱚᱨ ᱢᱚᱱᱛᱚᱨ ᱡᱟᱦᱟᱸ ᱯᱨᱚᱴᱮᱥᱴ ᱪᱟᱹᱞᱩ ᱞᱮᱱᱟ, ᱱᱚᱣᱟ ᱤᱫᱤ ᱠᱟᱛᱮ ᱡᱟᱦᱟᱸ ᱞᱮᱠᱟ ᱛᱮᱦᱮᱧ ᱟᱠᱚ ᱰᱟᱹᱝᱨᱤ ᱢᱮᱨᱚᱢ ᱞᱮᱠᱟ ᱠᱚ ᱫᱟᱞᱮᱫ ᱠᱚᱣᱟ, ᱱᱚᱣᱟ ᱫᱚ ᱠᱷᱩᱵ ᱞᱟᱡᱟᱣ ᱯᱟᱲᱟ ᱟᱨ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱳᱰᱤᱥᱟ ᱫᱤᱥᱚᱢ ᱨᱤᱱᱤᱡ ᱜᱮ ᱫᱷᱚᱨᱢᱮᱱᱫᱨᱚ ᱯᱨᱚᱫᱷᱟᱱ ᱛᱤᱠᱤᱱ ᱦᱚᱸ ᱠᱤᱱ ᱢᱮᱱᱟᱜ ᱟᱠᱟᱫ ᱠᱤᱱᱟ᱾ ᱟᱵᱚ ᱳᱰᱤᱥᱟ ᱠᱷᱚᱱ ᱜᱮ ᱟᱹᱠᱤᱱ ᱞᱳᱠᱥᱚᱵᱷᱟ ᱮᱢᱯᱤ ᱠᱟᱱᱟ ᱠᱤᱱ᱾ ᱟᱨ ᱟᱹᱰᱤ ᱠᱩᱥᱤ ᱨᱮᱱᱟᱜ ᱵᱩᱡᱷᱟᱹᱜ ᱛᱟᱦᱮᱱ ᱢᱟᱲᱟᱝ ᱡᱮ ᱵᱟᱝ ᱡᱟᱦᱳ ᱢᱤᱫᱴᱤᱡ ᱮᱡᱩᱠᱮᱥᱚᱱ ᱞᱮᱠᱟᱱ ᱰᱤᱯᱟᱨᱴᱢᱮᱱᱴ ᱨᱮ ᱡᱮ ᱟᱵᱚ ᱳᱰᱤᱥᱟ ᱠᱷᱚᱱ ᱢᱤᱫᱴᱤᱡ ᱢᱚᱱᱛᱨᱤ ᱵᱮᱱᱟᱣ ᱟᱠᱟᱱᱟᱭ, ᱡᱟᱦᱟᱸ ᱠᱤ ᱥᱟᱨᱟ ᱵᱷᱟᱨᱚᱛ ᱡᱟᱠᱟᱛ ᱞᱟᱹᱜᱤᱫ᱾ ᱠᱤᱱᱛᱩ ᱛᱮᱦᱮᱧ ᱱᱚᱣᱟ ᱡᱤᱱᱤᱥ ᱟᱵᱚ ᱡᱩᱫᱤ ᱮᱴᱟᱜ ᱥᱮᱫ ᱵᱚᱱ ᱪᱟᱞᱟᱜᱼᱟ, ᱯᱟᱞᱮ ᱱᱚᱣᱟ ᱫᱚ ᱢᱮᱱ ᱦᱚᱸ ᱞᱟᱡᱟᱣ ᱵᱚᱱ ᱵᱩᱡᱷᱟᱹᱣᱟ ᱡᱮ ᱛᱮᱦᱮᱧ ᱟᱵᱚ ᱴᱷᱮᱫᱤᱡ ᱢᱚᱱᱛᱨᱤ ᱛᱮᱦᱮᱧ ᱥᱟᱨᱟ ᱫᱤᱥᱚᱢ ᱨᱮ ᱟᱵᱚᱭ ᱞᱟᱡᱟᱣ ᱯᱟᱲᱟ ᱦᱚᱪᱚᱭᱮᱫ ᱵᱚᱱᱟ᱾ ᱟᱫᱚ ᱱᱤᱱᱟᱹᱜ ᱜᱮ ᱟᱹᱞᱤᱧᱟᱜ ᱢᱮᱱ ᱫᱚ, ᱟᱹᱞᱤᱧᱟᱜ ᱜᱟᱶᱛᱟ ᱯᱟᱦᱴᱟ ᱥᱮᱫ ᱠᱷᱚᱱ ᱱᱤᱱᱟᱹᱜ ᱜᱮ ᱢᱮᱱ ᱫᱚ ᱡᱮ ᱞᱚᱜᱚᱱ ᱛᱮ ᱞᱚᱜᱚᱱ ᱫᱷᱚᱨᱢᱮᱱᱫᱨᱚ ᱯᱨᱚᱫᱷᱟᱱ ᱨᱤᱡᱟᱭᱤᱱ ᱮ ᱮᱢ ᱢᱟ᱾ ᱟᱨ ᱡᱩᱫᱤ ᱱᱟᱦᱟᱜ ᱨᱤᱡᱟᱭᱤᱱ ᱵᱟᱹᱠᱤᱱ ᱮᱢᱟ, ᱦᱤᱡᱩᱜ ᱠᱟᱱ ᱫᱤᱱ ᱨᱮ ᱡᱟᱦᱟᱸ ᱞᱮᱠᱟ ᱟᱵᱚ ᱟᱠᱚ ᱰᱟᱹᱝᱨᱤ ᱢᱮᱨᱚᱢ ᱞᱮᱠᱟ ᱠᱚ ᱫᱟᱞᱮᱫ ᱵᱚᱱᱟ, ᱚᱱᱠᱟ ᱜᱮ ᱟᱵᱚ ᱟᱹᱫᱤᱵᱟᱹᱥᱤ ᱠᱚᱣᱟᱜ ᱦᱚᱸ ᱫᱟᱲᱮ ᱵᱚᱱ ᱫᱮᱠᱷᱟᱣᱟ᱾ ᱦᱤᱡᱩᱜ ᱠᱟᱱ ᱫᱤᱱ ᱨᱮ ᱱᱚᱣᱟ ᱡᱤᱱᱤᱥ ᱟᱵᱚ ᱟᱹᱫᱤᱵᱟᱹᱥᱤ ᱦᱚᱸᱵᱚᱱ ᱫᱮᱠᱷᱟᱣ ᱫᱟᱲᱮᱭᱟᱜᱼᱟ, ᱟᱨ ᱵᱟᱝ ᱡᱟᱦᱟᱸ ᱛᱤᱱᱟᱹᱜ ᱜᱮ ᱟᱵᱚ ᱵᱷᱟᱨᱚᱛ ᱡᱟᱠᱟᱛ ᱨᱤᱱ ᱯᱟᱹᱴᱷᱩᱣᱟᱹ ᱚᱞᱚᱜ ᱠᱚᱲᱟ ᱠᱩᱲᱤ ᱠᱚ ᱢᱮᱱᱟᱜ ᱠᱚᱣᱟ, ᱡᱚᱛᱚ ᱦᱚᱲ ᱜᱮ ᱟᱹᱞᱤᱧ ᱯᱟᱦᱴᱟ ᱥᱮᱫ ᱠᱷᱚᱱ ᱟᱹᱞᱤᱧ ᱟᱦᱣᱟᱱ ᱟᱨ ᱵᱟᱝ ᱱᱮᱦᱚᱨ ᱢᱮᱱᱛᱮ ᱵᱚᱱ ᱟᱸᱡᱚᱢ ᱢᱟ᱾ ᱡᱩᱫᱤ ᱫᱷᱚᱨᱢᱮᱱᱫᱨᱚ ᱯᱨᱚᱫᱷᱟᱱ ᱨᱤᱡᱟᱭᱤᱱ ᱵᱟᱹᱠᱤᱱ ᱮᱢᱟ, ᱮᱱᱠᱷᱟᱱ ᱦᱤᱡᱩᱜ ᱠᱟᱱ ᱫᱤᱱ ᱨᱮᱫᱚ ᱱᱟᱦᱟᱜ ᱟᱵᱚ ᱦᱚᱸᱵᱚᱱ ᱥᱮᱴᱮᱨᱚᱜ ᱠᱟᱱᱟ ᱡᱚᱱᱛᱚᱨ ᱢᱚᱱᱛᱚᱨ ᱛᱮ᱾ ᱢᱟ ᱛᱚᱵᱮ, ᱡᱚᱦᱟᱨ᱾ ᱛᱚ ᱛᱮᱦᱮᱧ ᱟᱵᱚ ᱡᱟᱦᱟᱸ ᱵᱷᱟᱨᱚᱛ ᱫᱤᱥᱚᱢ ᱨᱮ ᱡᱟᱦᱟᱸ ᱧᱮᱞᱚᱜ ᱠᱟᱱᱟ, ᱥᱤᱠᱠᱷᱟ ᱵᱤᱵᱷᱟᱜᱽ ᱨᱮ ᱱᱚᱝᱠᱟ ᱫᱩᱨᱱᱤᱛᱤ ᱧᱮᱞᱚᱜ ᱠᱟᱱᱟ, ᱡᱟᱦᱟᱸ ᱥᱮ ᱱᱤᱴ ᱮᱠᱡᱟᱢ, ᱡᱟᱦᱟᱸ ᱨᱮ ᱜᱤᱫᱽᱨᱟᱹ ᱠᱚ ᱡᱟᱦᱟᱸ ᱮᱠᱡᱟᱢ ᱠᱚ ᱮᱢ ᱠᱟᱛᱮ ᱰᱟᱠᱛᱚᱨ ᱠᱚ ᱯᱟᱲᱦᱟᱣ ᱫᱟᱲᱮᱭᱟᱜᱼᱟ, ᱚᱱᱠᱟᱱᱟᱜ ᱮᱠᱡᱟᱢ ᱡᱩᱫᱤ ᱞᱤᱠ ᱫᱟᱲᱮᱭᱟᱜ ᱠᱟᱱᱟ ᱯᱮᱯᱚᱨ, ᱮᱱᱠᱷᱟᱱ ᱵᱟᱫ ᱵᱟᱹᱠᱤ ᱯᱮᱯᱚᱨ ᱪᱮᱫᱟᱜ ᱵᱟᱭ ᱞᱤᱠᱚᱜᱼᱟ? ᱛᱚ ᱱᱚᱜᱼᱚᱭ ᱱᱚᱣᱟ ᱯᱮᱯᱚᱨ ᱞᱤᱠ ᱚᱠᱟ ᱞᱮᱠᱟᱛᱮ ᱵᱚᱱᱫ ᱦᱩᱭᱩᱜᱼᱟ ᱟᱨ ᱚᱠᱟ ᱞᱮᱠᱟᱛᱮ ᱱᱚᱣᱟ ᱡᱟᱦᱟᱸ ᱜᱷᱟᱴᱟᱞᱟ ᱪᱟᱹᱞᱩ ᱟᱠᱟᱱᱟ ᱟᱨ ᱵᱟᱝ ᱥᱚᱨᱠᱟᱨ ᱟᱨ ᱵᱟᱝ ᱡᱟᱦᱟᱸ ᱜᱮ ᱠᱤᱥᱟᱹᱬ ᱠᱤᱥᱟᱹᱬ ᱦᱚᱲ ᱦᱮᱱᱟᱜ ᱟᱠᱟᱫ ᱠᱚ, ᱵᱮᱯᱟᱨ ᱠᱚ ᱪᱟᱹᱞᱩ ᱟᱠᱟᱫᱼᱟ, ᱱᱚᱣᱟ ᱚᱠᱟ ᱞᱮᱠᱟᱛᱮ ᱵᱚᱱᱫ ᱦᱩᱭᱩᱜᱼᱟ, ᱚᱱᱟ ᱤᱫᱤ ᱠᱟᱛᱮ ᱱᱩᱠᱩ ᱟᱵᱚᱨᱮᱱ ᱡᱟᱦᱟᱸ ᱦᱮᱱᱟᱜ ᱟᱠᱟᱫ ᱵᱚᱱ ᱡᱩᱣᱟᱹᱱ ᱯᱟᱹᱴᱷᱩᱣᱟᱹ ᱠᱚ ᱟᱨ ᱵᱟᱝ ᱜᱟᱶᱛᱟ ᱠᱚ ᱡᱟᱦᱟᱸ ᱜᱮ ᱦᱮᱱᱟᱜ ᱟᱠᱟᱫ ᱵᱚᱱ, ᱡᱮᱛᱮ ᱢᱤᱫ ᱠᱟᱛᱮᱱ ᱱᱤᱛᱚᱜ ᱟᱱᱫᱳᱞᱚᱱ ᱡᱟᱹᱨᱤ ᱦᱮᱱᱟᱜ ᱟᱠᱟᱫᱼᱟ᱾ ᱡᱟᱦᱟᱸ ᱥᱮᱵᱚᱱ ᱧᱮᱞ ᱧᱟᱢᱮᱜᱼᱟ ᱫᱤᱞᱞᱤ ᱨᱮ ᱡᱚᱱᱛᱚᱨ ᱢᱚᱱᱛᱚᱨ ᱡᱟᱭᱜᱟ ᱨᱮ ᱞᱟᱠᱷ ᱞᱟᱠᱷ ᱜᱤᱫᱽᱨᱟᱹ ᱥᱮᱱ ᱠᱟᱛᱮᱫ ᱟᱵᱚᱭᱤᱡ ᱡᱟᱦᱟᱸ ᱠᱮᱱᱫᱨᱚ ᱢᱚᱱᱛᱨᱤ ᱡᱟᱦᱟᱸ ᱦᱮᱱᱟᱜ ᱟᱠᱟᱫ ᱠᱤᱱ ᱥᱤᱠᱠᱷᱟ ᱵᱤᱵᱷᱟᱜᱽ ᱨᱤᱱᱤᱡ ᱫᱷᱚᱨᱢᱮᱱᱫᱨᱚ ᱯᱨᱚᱫᱷᱟᱱᱟᱜ ᱤᱥᱛᱚᱯᱷᱟ ᱠᱚᱭᱚᱜ ᱠᱟᱱᱟ᱾ ᱛᱚ ᱚᱱᱟ ᱤᱥᱛᱚᱯᱷᱟ ᱜᱮ ᱟᱵᱚ ᱦᱚᱸᱵᱚᱱ ᱠᱚᱠᱚᱭ ᱠᱟᱱᱟ᱾ ᱛᱚ ᱱᱚᱣᱟ ᱤᱫᱤ ᱠᱟᱛᱮᱫ ᱵᱷᱚᱸᱡᱽ ᱫᱤᱥᱚᱢ ᱟᱨ ᱵᱟᱝ ᱳᱰᱤᱥᱟ ᱨᱮᱦᱚᱸ ᱡᱳᱨᱫᱟᱨ ᱥᱮᱸᱜᱮᱞ ᱡᱩᱞ ᱟᱠᱟᱱᱟ᱾ ᱠᱷᱟᱹᱞᱤ ᱫᱤᱞᱞᱤ ᱨᱮ ᱥᱩᱢᱩᱝ ᱫᱚ ᱱᱚᱣᱟ ᱫᱚ ᱵᱟᱝᱟ, ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ, ᱡᱮᱛᱮ ᱥᱴᱮᱴ ᱨᱮ ᱱᱤᱛ ᱥᱮᱸᱜᱮᱞ ᱡᱩᱞ ᱟᱠᱟᱱᱟ᱾ ᱱᱚᱝᱠᱟ ᱟᱹᱛᱩ ᱟᱹᱛᱩ ᱫᱷᱟᱹᱨᱤᱡ ᱱᱤᱛᱚᱜ ᱡᱩᱣᱟᱹᱱ ᱠᱚ, ᱯᱟᱹᱴᱷᱩᱣᱟᱹ ᱠᱚ ᱛᱟᱛᱟᱣ ᱨᱮ ᱦᱮᱱᱟᱜ ᱟᱠᱟᱫ ᱠᱚᱣᱟ᱾ ᱪᱮᱫ ᱞᱟᱹᱜᱤᱫ ᱠᱚ ᱛᱟᱛᱟᱣ ᱠᱟᱱᱟ, ᱱᱚᱣᱟ ᱢᱟᱵᱚᱱ ᱴᱷᱤᱠᱟᱹ ᱫᱟᱲᱮᱭᱟᱜ ᱠᱟᱱᱟ᱾ ᱡᱩᱫᱤ ᱵᱚᱨᱥᱚ ᱵᱚᱨᱥᱚ ᱠᱷᱟᱴᱟᱣ ᱠᱟᱛᱮᱱ ᱟᱠᱚ ᱡᱟᱦᱟᱸ ᱠᱚ ᱟᱥᱟ ᱠᱟᱜ ᱠᱟᱱᱟ, ᱚᱱᱟ ᱮᱢ ᱢᱮᱜᱼᱟ ᱠᱚ, ᱮᱢ ᱠᱟᱛᱮᱫ ᱱᱚᱜᱼᱚᱭ ᱱᱚᱝᱠᱟ ᱠᱚ ᱠᱷᱚᱵᱚᱨ ᱠᱚ ᱮᱢᱮᱜᱼᱟ ᱡᱮ ᱵᱟᱝᱟ ᱯᱮᱯᱟᱨ ᱞᱤᱠ ᱟᱠᱟᱱᱟ, ᱮᱱᱠᱷᱟᱱ ᱩᱱᱤᱭᱟᱜ ᱡᱟᱦᱟᱸ ᱵᱚᱨᱥᱚ ᱡᱟᱠ ᱨᱮᱱᱟᱜ ᱠᱷᱟᱴᱟᱣ ᱵᱮᱠᱟᱨᱚᱜ ᱠᱟᱱᱟ᱾ ᱡᱮ ᱠᱷᱟᱹᱞᱤ ᱱᱤᱴ ᱯᱮᱯᱟᱨ ᱥᱩᱢᱩᱝ ᱞᱤᱠᱚᱜ ᱠᱟᱱᱟ, ᱚᱱᱠᱟ ᱠᱟᱛᱷᱟ ᱫᱚ ᱵᱟᱝᱟ᱾ ᱳᱰᱤᱥᱟ ᱥᱴᱮᱴ ᱨᱮ ᱡᱩᱫᱤ ᱵᱚᱱ ᱢᱮᱱᱟ, ᱢᱮᱴᱨᱤᱠ ᱯᱮᱯᱟᱨ ᱦᱚᱸ ᱞᱤᱠ ᱫᱟᱲᱮᱭᱟᱜ ᱠᱟᱱᱟ, ᱟᱨ ᱱᱚᱣᱟ ᱡᱟᱦᱟᱸ ᱜᱮ ᱥᱴᱮᱴ ᱜᱚᱵᱷᱢᱮᱱᱴᱟᱜ ᱪᱟᱹᱠᱨᱤ ᱛᱟᱦᱮᱱ ᱠᱟᱱᱟ, ᱚᱱᱟ ᱠᱚᱦᱚᱸ ᱞᱤᱠᱚᱜ ᱠᱟᱱᱟ᱾ ᱛᱚ ᱱᱚᱣᱟ ᱥᱴᱮᱴ ᱨᱮ ᱡᱩᱫᱤ ᱱᱚᱝᱠᱟ ᱞᱤᱠᱚᱜ ᱠᱟᱱᱟ, ᱛᱚ ᱵᱟᱹᱠᱤ ᱥᱴᱮᱴ ᱨᱮ ᱪᱮᱫᱟᱜ ᱵᱟᱭ ᱞᱤᱠᱚᱜᱼᱟ? ᱠᱤ ᱠᱮᱱᱫᱨᱚ ᱨᱮᱱᱟᱜ ᱪᱮᱫᱟᱜ ᱵᱟᱭ ᱞᱤᱠᱚᱜᱼᱟ? ᱛᱚ ᱱᱚᱜᱼᱚᱭ ᱱᱚᱣᱟ ᱚᱠᱟ ᱞᱮᱠᱟᱛᱮ ᱵᱚᱱᱫ ᱦᱩᱭᱩᱜᱼᱟ, ᱱᱚᱣᱟ ᱞᱤᱠ, ᱚᱱᱟ ᱤᱫᱤ ᱠᱟᱛᱮᱫ ᱜᱮ ᱱᱟᱦᱟᱜ ᱡᱟᱦᱟᱸ ᱥᱤᱠᱠᱷᱟ ᱵᱤᱵᱷᱟᱜᱽ ᱨᱤᱱᱤᱡ ᱠᱮᱱᱫᱨᱚ ᱢᱚᱱᱛᱨᱤ ᱦᱮᱱᱟᱜ ᱟᱠᱟᱫ ᱠᱤᱱ ᱫᱷᱚᱨᱢᱮᱱᱫᱨᱚ ᱯᱨᱚᱫᱷᱟᱱ ᱛᱤᱠᱤᱱ, ᱟᱹᱠᱤᱱ ᱟᱹᱰᱤ ᱩᱥᱟᱹᱨᱟ ᱤᱥᱛᱚᱯᱷᱟ ᱠᱤᱱ ᱮᱢ ᱢᱟ, ᱟᱨ ᱵᱟᱝᱠᱷᱟᱱ ᱫᱚ ᱟᱜᱟᱢᱤ ᱱᱚᱜᱼᱚᱭ ᱚᱜᱚᱥᱴ 3 ᱨᱮ ᱢᱚᱭᱩᱨᱵᱷᱚᱸᱡᱽ ᱟᱨ ᱵᱟᱝ ᱵᱷᱚᱸᱡᱽ ᱫᱤᱥᱚᱢ ᱨᱮᱦᱚᱸ ᱥᱮᱸᱜᱮᱞ ᱡᱩᱞᱩᱜ ᱞᱟᱹᱜᱤᱫ ᱱᱚᱣᱟ ᱫᱷᱚᱨᱢᱮᱱᱫᱨᱚ ᱯᱨᱚᱫᱷᱟᱱ ᱛᱤᱠᱤᱱᱟᱜ ᱤᱥᱛᱚᱯᱷᱟ ᱤᱫᱤ ᱠᱟᱛᱮ᱾ ᱚᱱᱟ ᱢᱮᱱᱛᱮ ᱢᱮᱱᱚᱜᱚᱜ ᱠᱟᱱᱟ, ᱥᱟᱱᱟᱢ ᱡᱩᱣᱟᱹᱱ ᱠᱚ ᱡᱮᱛᱮ ᱦᱚᱲ ᱫᱮᱞᱟ ᱚᱰᱚᱠᱚᱜ ᱢᱟ, ᱱᱤᱡᱚᱨ ᱱᱤᱡᱚᱨ ᱠᱷᱮᱛᱨᱚ ᱨᱮ ᱟᱨ ᱵᱟᱝ ᱱᱤᱡᱚᱨ ᱱᱤᱡᱚᱨ ᱥᱴᱮᱴ ᱨᱮ, ᱱᱤᱡᱚᱨ ᱱᱤᱡᱚᱨ ᱥᱟᱵ ᱰᱤᱵᱷᱤᱡᱚᱱ, ᱰᱤᱥᱴᱨᱤᱠᱴ ᱞᱮᱵᱮᱞ ᱨᱮ ᱟᱵᱚᱣᱟᱜ ᱦᱚᱠ ᱨᱮᱱᱟᱜ ᱞᱟᱹᱲᱦᱟᱹᱭ ᱵᱚᱱ ᱞᱟᱹᱲᱦᱟᱹᱭᱟ᱾ ᱟᱨ ᱟᱵᱚᱣᱟᱜ ᱦᱚᱠ ᱨᱮᱱᱟᱜ ᱞᱟᱹᱲᱦᱟᱹᱭ ᱨᱮ ᱡᱩᱫᱤ ᱥᱚᱨᱠᱟᱨ ᱡᱚᱱᱛᱨᱚ ᱢᱚᱱᱛᱚᱨ ᱡᱟᱦᱟᱸ ᱢᱚᱭᱫᱟᱱ ᱦᱮᱱᱟᱜ ᱟᱠᱟᱫ, ᱚᱸᱰᱮ ᱞᱮᱠᱟ ᱡᱩᱫᱤ ᱟᱵᱚ ᱪᱮᱛᱟᱱ ᱨᱮ ᱜᱚᱱᱚᱛᱚᱱᱛᱨᱚ ᱨᱮᱱᱟᱜ ᱞᱚᱯ ᱦᱩᱭᱩᱜᱼᱟ, ᱮᱱᱠᱷᱟᱱ ᱫᱚ ᱟᱵᱚ ᱦᱚᱸ ᱚᱱᱟ ᱫᱚ, ᱚᱱᱟ ᱟᱫᱷᱟᱨ ᱛᱮᱜᱮ ᱚᱱᱟ ᱨᱮᱱᱟᱜ ᱨᱤᱯᱞᱟᱭ ᱫᱚᱵᱚᱱ ᱮᱢ ᱨᱩᱣᱟᱹᱲᱟ᱾ ᱚᱱᱟ ᱤᱫᱤ ᱠᱟᱛᱮ ᱥᱚᱨᱠᱟᱨ ᱴᱷᱮᱱ ᱵᱟᱨ ᱵᱟᱨ ᱱᱮᱦᱚᱨ ᱡᱮ ᱢᱤᱫᱴᱤᱡ ᱢᱚᱱᱛᱨᱤ ᱡᱟᱦᱟᱸᱭ ᱵᱷᱩᱞ ᱟᱠᱟᱫᱼᱟ, ᱟᱡᱟᱜ ᱯᱤᱨᱤᱭᱚᱰ ᱨᱮ ᱵᱟᱨ ᱵᱟᱨ ᱯᱮᱯᱟᱨ ᱞᱤᱠᱚᱜ ᱠᱟᱱᱟ, ᱩᱱᱤ ᱢᱚᱱᱛᱨᱤ ᱡᱩᱫᱤ ᱤᱥᱛᱚᱯᱷᱟᱭ ᱮᱢ ᱦᱚᱪᱚᱭᱟ ᱟᱨ ᱢᱤᱫᱴᱤᱡ ᱢᱚᱱᱛᱨᱤ ᱚᱸᱰᱮ ᱫᱩᱲᱩᱵ ᱮᱭᱟᱭ, ᱛᱚ ᱚᱥᱩᱵᱤᱫᱷᱟ ᱪᱮᱫ ᱦᱩᱭᱩᱜ ᱠᱟᱱᱟ? ᱛᱚ ᱚᱱᱟ ᱢᱮᱱᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱟᱹᱵᱤᱱ ᱟᱹᱰᱤ ᱩᱥᱟᱹᱨᱟ ᱮᱵᱷᱮᱱᱚᱜ ᱵᱤᱱ, ᱟᱨ ᱵᱟᱝᱠᱷᱟᱱ ᱫᱚ ᱟᱜᱟᱢᱤ ᱵᱷᱚᱵᱤᱥᱥᱚᱛ ᱟᱹᱵᱤᱱ ᱵᱷᱚᱸᱡᱽ ᱫᱤᱥᱚᱢ ᱪᱮᱫ ᱳᱰᱤᱥᱟ ᱨᱮᱦᱚᱸ ᱥᱚᱨᱠᱟᱨ ᱵᱟᱹᱵᱤᱱ ᱜᱚᱲᱦᱚᱱ ᱫᱟᱲᱮᱭᱟᱜᱼᱟ᱾ ᱪᱮ ᱟᱨ ᱫᱷᱚᱨᱢᱮᱱᱫᱨᱚ ᱯᱨᱚᱫᱷᱟᱱ ᱳᱰᱤᱥᱟ ᱛᱮᱦᱚᱸ ᱞᱮᱵᱮᱫ ᱞᱟᱹᱜᱤᱫ ᱟᱨ ᱴᱷᱟᱶ ᱜᱮ ᱵᱟᱭ ᱧᱟᱢᱟ᱾ ᱱᱤᱛᱚᱜ ᱡᱩᱣᱟᱹᱱ ᱱᱩᱱᱟᱹᱜ ᱠᱚ ᱛᱟᱛᱟᱣ ᱠᱟᱱᱟ, ᱡᱩᱫᱤ ᱡᱟᱦᱟᱸᱭ ᱜᱮ ᱢᱚᱱᱛᱨᱤ ᱠᱚ ᱧᱟᱢᱮᱭᱟ, ᱩᱱᱤ ᱪᱮᱛᱟᱱ ᱨᱮᱜᱮ ᱟᱠᱨᱚᱢᱚᱬ ᱦᱩᱭ ᱫᱟᱲᱮᱭᱟᱜᱼᱟ᱾ ᱚᱱᱟ ᱢᱮᱱᱛᱮ ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱟᱦᱟᱸ ᱛᱤᱱᱟᱹᱜ ᱜᱮ ᱦᱮᱱᱟᱜ ᱟᱠᱟᱫ ᱯᱮ ᱜᱟᱹᱠᱷᱩᱲ ᱜᱚᱢᱠᱮ ᱟᱨ ᱵᱟᱝ ᱢᱚᱱᱛᱨᱤ ᱯᱚᱫᱚᱵᱤ ᱨᱮ, ᱟᱹᱰᱤ ᱩᱥᱟᱹᱨᱟ ᱟᱯᱮᱭᱟᱜ ᱡᱟᱦᱟᱸ ᱠᱚᱭᱚᱜ ᱠᱟᱱᱟ, ᱡᱩᱣᱟᱹᱱ ᱯᱟᱥᱴᱟ ᱥᱮᱫ ᱠᱷᱚᱱ ᱡᱟᱦᱟᱸ ᱫᱟᱹᱵᱤ ᱫᱚᱦᱚᱜ ᱠᱟᱱᱟ, ᱚᱱᱟ ᱟᱯᱮ ᱟᱹᱰᱤ ᱩᱥᱟᱹᱨᱟ ᱠᱟᱨᱡᱚᱠᱟᱨᱤ ᱦᱚᱪᱚᱭ ᱯᱮ ᱟᱨ ᱫᱷᱚᱨᱢᱮᱱᱫᱨᱚ ᱯᱨᱚᱫᱷᱟᱱ ᱤᱥᱛᱚᱯᱷᱟ ᱦᱚᱪᱚᱭ ᱯᱮ᱾ ᱟᱨ ᱵᱟᱝᱠᱷᱟᱱ ᱫᱚ ᱚᱜᱚᱥᱴ 3 ᱛᱟᱹᱨᱤᱠᱷ ᱱᱟᱦᱟᱜ ᱯᱮ ᱧᱮᱞ ᱫᱟᱲᱮᱭᱟᱜᱼᱟ ᱵᱷᱚᱸᱡᱽ ᱫᱤᱥᱚᱢ ᱠᱷᱚᱱ ᱚᱠᱟ ᱞᱮᱠᱟ ᱫᱷᱚᱨᱢᱮᱱᱫᱨᱚ ᱯᱨᱚᱫᱷᱟᱱ ᱵᱤᱨᱳᱫᱷ ᱦᱩᱭᱩᱜ ᱠᱟᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ ᱡᱮ ᱱᱤᱛ ᱡᱟᱦᱟᱸ ᱱᱟᱦᱟᱜ ᱡᱩᱜᱽ ᱨᱮᱱ ᱡᱩᱣᱟᱹᱱ ᱯᱤᱲᱦᱤ ᱢᱮᱱᱟᱜ ᱟᱠᱟᱫ ᱠᱚᱣᱟ, ᱱᱩᱠᱩ ᱱᱚᱣᱟ ᱟᱱᱫᱳᱞᱚᱱ ᱨᱮ ᱟᱠᱚ ᱪᱷᱩᱴᱟᱹᱣ ᱧᱮᱞ ᱧᱟᱢ ᱟᱠᱟᱱᱟ᱾ ᱚᱱᱠᱟ ᱞᱮᱠᱟᱛᱮ ᱟᱨ ᱢᱤᱫ ᱡᱩᱣᱟᱹᱱ ᱟᱨ ᱵᱟᱝ ᱥᱟᱶᱛᱟ ᱥᱩᱥᱟᱹᱨᱤᱭᱟᱹ ᱥᱩᱨᱮᱥ ᱢᱩᱨᱢᱩᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ We are not cockroach, we are a student. We are the future of India. ᱭᱩᱣᱟ ᱜᱮ ᱱᱚᱣᱟ ᱫᱤᱥᱚᱢ ᱨᱮᱱ ᱟᱹᱜᱩᱣᱟᱹᱫᱟᱨ ᱠᱟᱱᱟ ᱠᱚ, ᱭᱩᱣᱟ ᱜᱮ ᱱᱚᱣᱟ ᱫᱤᱥᱚᱢ ᱨᱮᱱ, ᱫᱤᱥᱚᱢ ᱫᱚᱠᱚ ᱯᱷᱤᱭᱩᱪᱟᱨ ᱠᱚ ᱪᱟᱞᱟᱣ ᱵᱟᱱᱟᱣᱟ᱾ ᱚᱱᱟᱛᱮ ᱤᱝᱞᱤᱥ ᱛᱮᱧ ᱢᱮᱱᱟ ᱠᱤ we are not cockroach, we are a student. We are the future of India. हमारा जनाजा नहीं, अगर चला नहीं पा रहे हो तो उतर क्यों नहीं जाते? ᱥᱟᱶ ᱥᱟᱶᱛᱮ ᱱᱚᱣᱟ ᱱᱤᱴ ᱯᱮᱯᱟᱨ ᱞᱤᱠ ᱢᱟᱢᱞᱟ ᱨᱮ ᱡᱟᱦᱟᱸ ᱞᱮᱠᱟ ᱯᱟᱹᱴᱷᱩᱣᱟᱹ ᱠᱚᱣᱟᱜ ᱟᱱᱫᱳᱞᱚᱱ ᱧᱮᱞ ᱧᱟᱢᱚᱜ ᱠᱟᱱᱟ, ᱱᱚᱣᱟ ᱟᱱᱫᱳᱞᱚᱱ ᱦᱚᱛᱮᱡ ᱛᱮ ᱟᱹᱰᱤ ᱜᱟᱱ ᱦᱚᱲ ᱱᱤᱡᱮᱨ ᱱᱤᱡᱮᱨ ᱠᱟᱛᱷᱟ ᱠᱚ ᱫᱚᱦᱚ ᱟᱠᱟᱫᱟ᱾ ᱴᱷᱤᱠ ᱚᱱᱠᱟ ᱜᱮ ᱥᱟᱱᱛᱷᱟᱞᱤ ᱯᱷᱤᱞᱢ ᱡᱚᱜᱚᱛ ᱨᱮᱱ ᱮᱠᱴᱚᱨ ᱞᱚᱠᱷᱚᱱ ᱥᱚᱨᱮᱱ ᱪᱮᱫ ᱮ ᱞᱟᱹᱭ ᱠᱟᱜᱼᱟᱭ, ᱟᱸᱡᱚᱢ ᱯᱮ᱾ ᱛᱚ ᱥᱟᱱᱟᱢ ᱦᱚᱲᱟᱜ ᱱᱚᱣᱟ ᱜᱮ ᱢᱟᱝ ᱛᱟᱦᱮᱱ ᱠᱟᱱᱟ ᱡᱮ ᱦᱤᱡᱩᱜ ᱠᱟᱱ ᱫᱤᱱ ᱟᱵᱚ ᱫᱤᱥᱚᱢ ᱨᱮ ᱥᱤᱪᱪᱷᱟ ᱵᱮᱵᱚᱥᱛᱷᱟ ᱱᱟᱯᱟᱭᱚᱜ ᱢᱟ ᱟᱨ ᱯᱮᱯᱟᱨ ᱞᱤᱠ ᱞᱮᱠᱟᱱᱟᱜ ᱢᱟᱢᱞᱟ ᱟᱞᱚ ᱦᱤᱡᱩᱜ ᱢᱟ᱾ ᱯᱮᱯᱟᱨ ᱞᱤᱠ ᱫᱚ ᱟᱵᱚ ᱫᱤᱥᱚᱢ ᱨᱮ ᱢᱤᱫᱴᱟᱝ ᱱᱟᱣᱟ ᱠᱟᱛᱷᱟ ᱫᱚ ᱵᱟᱝ ᱠᱟᱱᱟ᱾ ᱛᱮᱦᱮᱧ ᱱᱩᱭ ᱥᱚᱨᱠᱟᱨ ᱢᱮᱱᱟᱭ ᱛᱮ ᱜᱮ ᱯᱮᱯᱟᱨ ᱞᱤᱠᱚᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱣ ᱥᱮᱫᱟᱭ ᱠᱷᱚᱱ ᱦᱚᱸ ᱯᱮᱯᱟᱨ ᱫᱚ ᱞᱤᱠ ᱟᱹᱜᱩ ᱟᱠᱟᱱᱟ, ᱢᱮᱱᱠᱷᱟᱱ ᱱᱤᱭᱟᱹ ᱫᱷᱟᱣ 20ᱴᱤ ᱠᱷᱚᱱ ᱦᱚᱸ ᱰᱷᱮᱨ ᱥᱴᱩᱰᱮᱱᱴ ᱱᱚᱣᱟ ᱤᱫᱤ ᱠᱟᱛᱮ ᱟᱠᱚᱣᱟᱜ ᱡᱤᱣᱤ ᱠᱚ ᱮᱢ ᱠᱮᱫ ᱛᱮᱜᱮ ᱛᱮᱦᱮᱧ ᱱᱚᱰᱮ ᱦᱟᱹᱵᱤᱡ ᱱᱚᱣᱟ ᱠᱟᱛᱷᱟ ᱥᱮᱴᱮᱨ ᱟᱠᱟᱱᱟ᱾ ᱩᱱᱠᱩ ᱡᱤᱣᱤ ᱠᱚ ᱮᱢ ᱠᱮᱜᱼᱟ, ᱡᱟᱦᱟᱸ ᱤᱫᱤ ᱛᱮ ᱟᱱᱥᱟᱱ ᱨᱮᱠᱚ ᱫᱩᱲᱩᱵ ᱞᱮᱱᱟ ᱩᱱᱟᱹᱜ ᱜᱟᱱ ᱥᱴᱩᱰᱮᱱᱴ᱾ ᱟᱨ ᱟᱱᱥᱟᱱ ᱨᱮ ᱫᱩᱲᱩᱵ ᱠᱟᱛᱮ ᱦᱚᱸ ᱡᱚᱠᱷᱚᱱ ᱱᱮᱛᱟ ᱢᱚᱱᱛᱨᱤ ᱟᱠᱚᱣᱟᱜ ᱠᱟᱛᱷᱟ ᱟᱸᱡᱚᱢ ᱵᱟᱠᱚ ᱦᱮᱡ ᱞᱮᱱᱟ, ᱚᱱᱟ ᱟᱹᱲᱤᱥ ᱛᱮ ᱟᱠᱚ ᱥᱚᱝᱥᱚᱫ ᱦᱟᱹᱵᱤᱡ ᱪᱟᱞᱟᱜ ᱨᱮᱱᱟᱜ ᱠᱚ ᱠᱩᱨᱩᱢᱩᱴᱩ ᱠᱮᱜᱼᱟ᱾ ᱟᱨ ᱡᱟᱦᱟᱸ ᱥᱚᱝᱥᱚᱫ ᱢᱟᱨᱪ ᱨᱮᱜᱮ ᱟᱵᱚᱨᱮᱱ ᱟᱹᱰᱤᱜᱟᱱ ᱯᱟᱹᱴᱷᱩᱣᱟᱹ ᱠᱚ ᱥᱮ ᱢᱮᱱ ᱜᱟᱱᱚᱜᱼᱟ ᱱᱚᱣᱟ ᱥᱤᱪᱪᱷᱟ ᱵᱮᱵᱚᱥᱛᱷᱟ ᱫᱩᱨᱩᱥᱛᱚᱜ ᱞᱟᱹᱜᱤᱫ ᱛᱮ ᱜᱟᱞᱢᱟᱨᱟᱣ ᱞᱟᱹᱜᱤᱫ ᱛᱮᱠᱚ ᱥᱮᱱᱚᱜ ᱠᱟᱱ ᱛᱟᱦᱮᱱᱟ, ᱡᱟᱦᱟᱸ ᱤᱫᱤ ᱠᱟᱛᱮ ᱜᱮ ᱟᱹᱰᱤᱜᱟᱱ ᱥᱴᱩᱰᱮᱱᱴ ᱪᱮᱛᱟᱱ ᱨᱮ ᱞᱟᱴᱷᱤ ᱪᱟᱨᱡᱽ ᱦᱩᱭ ᱟᱠᱟᱱᱟ, ᱟᱹᱰᱤᱜᱟᱱ ᱥᱴᱩᱰᱮᱱᱴ ᱠᱚ ᱜᱷᱟᱹᱞ ᱟᱠᱟᱱᱟ᱾ ᱛᱚ ᱟᱹᱰᱤᱜᱟᱱ ᱠᱟᱛᱷᱟ ᱥᱮᱱᱴᱨᱟᱞ ᱥᱟᱶ ᱥᱟᱶᱛᱮ ᱥᱴᱮᱴ ᱨᱮᱦᱚᱸ ᱚᱱᱟ ᱨᱮᱱᱟᱜ ᱚᱨᱥᱚᱝ ᱛᱟᱦᱮᱱᱟ᱾ ᱡᱮᱢᱚᱱ ᱥᱴᱮᱴ ᱨᱮᱦᱚᱸ ᱟᱹᱰᱤᱜᱟᱱ ᱯᱮᱯᱟᱨ ᱞᱤᱠ ᱢᱟᱲᱟᱝ ᱠᱷᱚᱱ ᱦᱚᱸ ᱦᱩᱭ ᱟᱹᱜᱩᱜ ᱠᱟᱱᱟ᱾ ᱟᱨ ᱱᱤᱛᱚᱜ ᱱᱚᱰᱮ ᱦᱚᱸ ᱥᱤᱪᱪᱷᱟ ᱵᱮᱵᱚᱥᱛᱷᱟ ᱫᱩᱨᱩᱥᱛ ᱨᱮᱱᱟᱜ ᱫᱚᱨᱠᱟᱨ ᱢᱮᱱᱟᱜᱼᱟ᱾ ᱠᱤᱪᱷᱩ ᱫᱤᱱ ᱱᱚᱜᱼᱚᱭ ᱢᱟᱲᱟᱝ ᱨᱮᱜᱮ 19 ᱛᱟᱹᱨᱤᱠᱷ ᱨᱮᱱᱟᱜ ᱠᱟᱛᱷᱟ, ᱡᱚᱠᱷᱚᱱ JSSC ᱨᱮ CGL ᱨᱮᱭᱟᱜ ᱡᱟᱦᱟᱸ ᱯᱷᱤᱞᱰ ᱣᱟᱨᱠᱟᱨ ᱮᱠᱡᱟᱢ ᱛᱟᱦᱮᱸ ᱠᱟᱱᱟ ᱥᱟᱱᱛᱷᱟᱞᱤ ᱥᱟᱵᱡᱮᱠᱴ ᱨᱮᱱᱟᱜ, ᱱᱚᱰᱮ ᱯᱟᱹᱴᱷᱩᱣᱟᱹ ᱠᱚᱣᱟᱜ ᱢᱮᱱ ᱱᱚᱣᱟ ᱠᱟᱱᱟ ᱡᱮ ᱟᱞᱮᱭᱟᱜ ᱥᱤᱞᱮᱵᱟᱥ ᱠᱷᱚᱱ ᱵᱟᱦᱨᱮ ᱛᱟᱦᱮᱸ ᱠᱟᱱᱟ᱾ ᱡᱟᱦᱟᱸ 100 ᱠᱚᱥᱪᱮᱱ ᱛᱟᱦᱮᱸ ᱠᱟᱱᱟ, 70% ᱮᱯᱨᱚᱠᱥ ᱠᱚᱥᱪᱮᱱ ᱫᱚ ᱟᱠᱚᱣᱟᱜ ᱥᱤᱞᱮᱵᱟᱥ ᱠᱷᱚᱱ ᱵᱟᱦᱨᱮ ᱛᱟᱦᱮᱸ ᱠᱟᱱᱟ ᱟᱨ 100 ᱨᱮ 44 ᱠᱚᱥᱪᱮᱱ ᱤᱱᱵᱷᱮᱞᱤᱰ ᱛᱟᱦᱮᱸ ᱠᱟᱱᱟ᱾ ᱟᱠᱚ 56 ᱠᱚᱥᱪᱮᱱ ᱠᱷᱚᱱ ᱜᱮ ᱟᱠᱚᱣᱟᱜ ᱮᱠᱡᱟᱢ ᱠᱚ ᱮᱢ ᱟᱠᱟᱜᱼᱟ᱾ ᱛᱚ ᱢᱮᱱᱠᱷᱟᱱ ᱱᱤᱭᱟᱹ ᱢᱮᱱ ᱜᱟᱱᱚᱜᱼᱟ ᱡᱮ ᱮᱴᱟᱜ ᱥᱟᱵᱡᱮᱠᱴ, ᱮᱴᱟᱜ ᱞᱮᱝᱜᱩᱭᱮᱡᱽ ᱨᱮᱱ ᱡᱟᱦᱟᱸ ᱯᱟᱹᱴᱷᱩᱣᱟᱹ ᱠᱚ ᱛᱟᱦᱮᱸ ᱠᱟᱱᱟ, ᱩᱱᱠᱩ ᱫᱚ 100 ᱠᱷᱚᱱ 100 ᱨᱮᱠᱚ ᱟᱠᱚᱣᱟᱜ ᱮᱠᱡᱟᱢ ᱠᱚ ᱮᱢ ᱟᱠᱟᱜᱼᱟ᱾ ᱟᱨ ᱟᱵᱚᱨᱮᱱ ᱯᱟᱹᱴᱷᱩᱣᱟᱹ ᱡᱟᱦᱟᱸ ᱥᱟᱱᱛᱷᱟᱞᱤ ᱨᱮᱱ ᱡᱟᱦᱟᱸ ᱯᱟᱹᱴᱷᱩᱣᱟᱹ ᱠᱚ ᱛᱟᱦᱮᱸ ᱠᱟᱱᱟ, ᱩᱱᱠᱩ ᱫᱚ 56 ᱠᱷᱚᱱ ᱜᱮᱠᱚ ᱟᱠᱚᱣᱟᱜ ᱮᱠᱡᱟᱢ ᱠᱚ ᱮᱢ ᱟᱠᱟᱫᱼᱟ᱾ ᱪᱤᱠᱟᱹᱛᱮ 44 ᱡᱟᱦᱟᱸ ᱠᱚᱥᱪᱮᱱ ᱛᱟᱦᱮᱸ ᱠᱟᱱᱟ, ᱚᱱᱟ ᱫᱚ ᱟᱠᱚᱣᱟᱜ ᱥᱤᱞᱮᱵᱟᱥ ᱠᱷᱚᱱ ᱮᱠᱟᱞ ᱵᱟᱦᱨᱮ ᱛᱟᱦᱮᱸ ᱠᱟᱱᱟ᱾ ᱛᱚ ᱩᱱᱠᱩᱣᱟᱜ ᱢᱟᱝ ᱢᱮᱱᱟᱜᱼᱟ ᱡᱮ ᱚᱱᱟ ᱮᱠᱡᱟᱢ ᱫᱚ ᱠᱮᱱᱥᱮᱞᱚᱜ ᱢᱟ ᱟᱨ ᱨᱤ ᱮᱠᱡᱟᱢ ᱦᱩᱭᱩᱜ ᱢᱟ᱾ ᱟᱨ ᱤᱧᱟᱹᱜ ᱦᱚᱸ ᱟᱨᱫᱟᱥ ᱛᱟᱦᱮᱱ ᱠᱟᱱᱟ ᱥᱤᱨᱟᱹ ᱢᱚᱱᱛᱨᱤ ᱡᱷᱟᱲᱠᱷᱚᱸᱰ ᱥᱚᱨᱠᱟᱨ ᱨᱮᱱ ᱴᱷᱮᱱ ᱡᱮ ᱱᱚᱣᱟ ᱮᱠᱡᱟᱢ ᱫᱚᱦᱲᱟ ᱦᱩᱭᱩᱜ ᱢᱟ ᱛᱟᱠᱚ ᱟᱨ ᱜᱚᱴᱟ ᱫᱤᱥᱚᱢ ᱨᱮ ᱥᱤᱪᱪᱷᱟ ᱵᱮᱵᱚᱥᱛᱷᱟ ᱫᱩᱨᱩᱥᱛᱚᱜ ᱢᱟ, ᱱᱚᱣᱟ ᱤᱧ ᱥᱮᱫ ᱠᱷᱚᱱ ᱢᱮᱱ ᱢᱮᱱᱟᱜᱼᱟ᱾ ᱪᱤᱠᱟᱹᱛᱮ ᱟᱵᱚ ᱵᱚ ᱢᱮᱱ ᱫᱟᱲᱮᱭᱟᱜᱼᱟ ᱡᱮ ᱡᱩᱫᱤ ᱡᱟᱦᱟᱸᱭ ᱰᱨᱟᱭᱵᱷᱟᱨ ᱵᱮᱥ ᱜᱟᱹᱰᱤ ᱵᱟᱭ ᱪᱟᱹᱞᱩᱭᱟ, ᱮᱱᱠᱷᱟᱱ ᱟᱵᱚ ᱫᱚ ᱢᱟᱹᱞᱤᱠ ᱜᱮᱵᱚ ᱥᱟᱵᱮᱭᱟ ᱡᱮ ᱱᱩᱭ ᱰᱨᱟᱭᱵᱷᱟᱨ ᱜᱟᱹᱰᱤ ᱢᱚᱡᱽ ᱛᱮ ᱵᱟᱭ ᱪᱟᱹᱞᱩ ᱫᱟᱲᱮᱭᱟᱜ ᱠᱟᱱᱟ, ᱰᱨᱟᱭᱵᱷᱟᱨ ᱵᱚᱫᱚᱞᱮ ᱢᱮ᱾ ᱛᱚ ᱚᱱᱠᱟ ᱜᱮ ᱱᱤᱛᱚᱜ ᱦᱚᱸ ᱥᱤᱪᱪᱷᱟ ᱵᱮᱵᱚᱥᱛᱷᱟ ᱡᱚᱠᱷᱚᱱ ᱫᱩᱨᱩᱥᱛ ᱵᱟᱹᱱᱩᱜᱼᱟ, ᱮᱱᱠᱷᱟᱱ ᱟᱵᱚ ᱫᱚ ᱥᱤᱪᱪᱷᱟ ᱵᱤᱵᱷᱟᱜᱽ ᱨᱮᱱ ᱢᱤᱱᱤᱥᱴᱟᱨᱟᱜ ᱤᱥᱛᱤᱯᱷᱟ ᱵᱚ ᱠᱷᱚᱡᱚᱜ ᱠᱟᱱᱟ, ᱥᱮ ᱪᱮᱫ ᱞᱮᱠᱟᱛᱮ ᱱᱟᱯᱟᱭ ᱛᱮ ᱦᱤᱡᱩᱜ ᱠᱟᱱ ᱫᱤᱱ ᱨᱮ ᱥᱤᱪᱪᱷᱟ ᱵᱮᱵᱚᱥᱛᱷᱟ ᱫᱩᱨᱩᱥᱛᱚᱜ ᱢᱟ, ᱱᱚᱣᱟ ᱵᱚ ᱢᱟᱝ ᱮᱜᱼᱟ᱾ ᱟᱨ ᱤᱧᱟᱹᱜ ᱦᱚᱸ ᱢᱟᱝ ᱱᱚᱣᱟ ᱠᱟᱱᱟ ᱡᱮ ᱦᱤᱡᱩᱜ ᱠᱟᱱ ᱫᱤᱱ ᱨᱮ ᱥᱤᱪᱪᱷᱟ ᱵᱮᱵᱚᱥᱛᱷᱟ ᱫᱤᱥᱚᱢ ᱨᱮ, ᱱᱚᱣᱟ ᱨᱟᱡᱽ ᱨᱮ ᱱᱟᱯᱟᱭᱚᱜ ᱢᱟ ᱵᱟᱲᱮ᱾ ᱮᱠᱟᱞ ᱱᱩᱠᱩᱣᱟᱜ ᱵᱷᱚᱵᱤᱥᱥᱚᱛ ᱱᱟᱯᱟᱭ ᱥᱮᱫ ᱛᱮ ᱵᱮᱱᱟᱣ ᱞᱟᱹᱠᱛᱤ ᱠᱟᱱᱟ᱾ ᱥᱚᱨᱠᱟᱨ ᱦᱚᱸ ᱱᱚᱣᱟ ᱪᱮᱛᱟᱱ ᱨᱮ ᱮᱠᱟᱞ ᱫᱷᱮᱭᱟᱱ ᱮᱢ ᱞᱟᱹᱠᱛᱤ ᱠᱟᱱᱟ᱾ ᱱᱚᱝᱠᱟ ᱞᱮᱠᱟᱛᱮ ᱳᱰᱤᱥᱟ ᱨᱟᱭᱨᱟᱝᱯᱩᱨ ᱨᱤᱱᱤᱡ ᱮᱰᱵᱷᱚᱠᱮᱴ ᱱᱟᱨᱟᱭᱚᱱ ᱢᱩᱨᱢᱩᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱱᱤᱛᱚᱝ ᱟᱹᱰᱤ ᱟᱥᱪᱚᱨᱡᱚ ᱨᱮᱱᱟᱜ ᱠᱟᱛᱷᱟ, ᱟᱹᱵᱤᱱ ᱡᱩᱫᱤ ᱢᱳᱵᱟᱭᱤᱞ ᱵᱤᱱ ᱠᱷᱩᱞᱟᱹᱭᱟ, ᱢᱤᱫ ᱞᱮᱛᱟᱲ ᱜᱮᱵᱤᱱ ᱧᱮᱞᱟ ᱱᱤᱛᱚᱝ ᱱᱩᱠᱩ ᱠᱚᱠᱨᱳᱪ ᱠᱚᱣᱟᱜ ᱟᱱᱫᱳᱞᱚᱱ᱾ ᱡᱚᱛᱚ ᱦᱚᱲ ᱵᱚ ᱵᱟᱰᱟᱭ ᱜᱮᱭᱟ ᱯᱟᱞᱮᱱ ᱱᱚᱣᱟ ᱪᱮᱫ ᱞᱮᱠᱟᱨᱮ ᱮᱦᱚᱵ ᱞᱮᱱᱟ᱾ ᱟᱵᱚ ᱱᱤᱛᱚᱝ ᱨᱤᱱ ᱡᱟᱦᱟᱸ ᱚᱞᱚᱜ ᱠᱚᱲᱟ ᱠᱚ ᱱᱤᱴ ᱯᱚᱨᱤᱠᱠᱷᱟ ᱡᱟᱦᱟᱸ ᱞᱮᱠᱟ ᱞᱤᱠ ᱮᱱᱟ, ᱟᱨ ᱚᱱᱟ ᱥᱟᱶ ᱥᱟᱶᱛᱮ ᱟᱨᱦᱚᱸ ᱮᱴᱟᱜᱟᱜ ᱯᱚᱨᱤᱠᱠᱷᱟ ᱠᱚᱦᱚᱸ ᱡᱟᱦᱟᱸ ᱠᱚᱲᱟ ᱠᱚ ᱞᱟᱹᱜᱤᱫ ᱡᱟᱦᱟᱸ ᱮᱱᱴᱨᱟᱱᱥ ᱦᱩᱭᱩᱜ ᱪᱮ ᱵᱟᱠᱷᱟᱱ ᱪᱟᱹᱠᱨᱤ ᱵᱟᱹᱠᱨᱤ ᱨᱮᱱᱟᱜ ᱡᱟᱦᱟᱸ ᱜᱮ ᱮᱠᱡᱟᱢ ᱠᱚ ᱦᱩᱭᱩᱜ ᱠᱟᱱᱟ, ᱱᱚᱣᱟ ᱨᱮᱱᱟᱜ ᱱᱩᱱᱟᱹᱜ ᱡᱳᱨ ᱞᱤᱠ, ᱢᱟᱱᱮ ᱞᱤᱠ ᱟᱠᱟᱱᱟ᱾ ᱢᱟᱱᱮ ᱚᱱᱟ ᱢᱮᱱᱛᱮ ᱢᱤᱫᱴᱟᱝ ᱯᱚᱡᱤᱥᱚᱱ ᱥᱮᱴᱮᱨᱮᱱᱟ ᱡᱟᱦᱟᱸ ᱨᱮ ᱡᱮ ᱠᱚᱲᱟ ᱠᱚ ᱵᱟᱝ ᱜᱮᱠᱚ ᱥᱟᱦᱟᱣ ᱫᱟᱲᱮᱭᱟᱜ ᱠᱟᱱᱟ᱾ ᱟᱨ ᱡᱟᱦᱟᱸ ᱡᱚᱱᱚᱥᱟᱫᱷᱟᱨᱚᱱ ᱠᱚ ᱧᱮᱞᱮᱫ ᱨᱮᱦᱚᱸ, ᱢᱟᱲᱟᱝ ᱫᱚ ᱠᱚ ᱵᱷᱟᱹᱵᱤᱭᱮᱫ ᱨᱮᱦᱚᱸ ᱟᱠᱚ ᱵᱷᱤᱛᱨᱤ ᱨᱮ ᱵᱟᱝ ᱜᱮᱠᱚ ᱚᱰᱚᱠ ᱞᱮᱫᱟ᱾ ᱡᱟᱦᱟᱸ ᱱᱤᱛᱚᱝ ᱱᱚᱜᱼᱚᱭ ᱱᱟᱦᱟᱜ ᱦᱩᱭᱮᱱᱟ, ᱱᱚᱜᱼᱚᱭ 20-25 ᱫᱤᱱ ᱜᱟᱱ ᱦᱩᱭᱮᱱᱟ, ᱱᱚᱜᱼᱚᱭ ᱵᱚ ᱧᱮᱞᱮᱫ ᱜᱮᱭᱟ ᱜᱚᱴᱟ ᱯᱟᱲᱟ ᱱᱤᱛᱚᱝ ᱡᱚᱛᱚ ᱦᱚᱲ ᱜᱮ ᱟᱹᱰᱤ ᱡᱳᱨ ᱠᱚ ᱛᱟᱛᱟᱣ ᱟᱠᱟᱱᱟ, ᱨᱟᱸᱜᱟᱣ ᱟᱠᱟᱱᱟ ᱠᱚ᱾ ᱟᱨ ᱠᱚᱲᱟ ᱠᱚ ᱢᱟᱠᱚ ᱚᱰᱚᱠ ᱩᱛᱟᱹᱨ ᱟᱠᱟᱱᱟ᱾ ᱡᱚᱱᱛᱚᱨ ᱢᱚᱱᱛᱚᱨ ᱨᱮ ᱡᱟᱦᱟᱸ ᱛᱤᱱᱟᱹᱜ ᱟᱱᱫᱳᱞᱚᱱ ᱪᱟᱹᱞᱩ ᱞᱮᱱᱟ, ᱱᱤᱛᱚᱝᱟᱜ ᱨᱩᱯ ᱚᱱᱟ ᱵᱟᱹᱭ ᱵᱟᱹᱭ ᱛᱮ ᱵᱚᱫᱚᱞ ᱤᱫᱤᱭᱮᱱᱟ᱾ ᱪᱮᱫ ᱞᱟᱹᱜᱤᱫ? ᱱᱤᱛᱚᱝ ᱵᱮᱥᱤᱠᱟᱞᱤ ᱩᱱᱠᱩ ᱠᱚ ᱧᱟᱢ ᱠᱟᱱ ᱛᱟᱦᱮᱸᱫ ᱪᱮᱫ ᱡᱮ ᱱᱚᱣᱟ ᱞᱟᱹᱜᱤᱫ ᱡᱟᱦᱟᱸ ᱨᱮᱥᱯᱚᱱᱥᱤᱵᱚᱞ, ᱢᱮᱱᱞᱤ ᱮᱡᱩᱠᱮᱥᱚᱱ ᱢᱤᱱᱤᱥᱴᱟᱨ ᱫᱷᱚᱨᱢᱮᱱᱫᱨᱚ ᱯᱨᱚᱫᱷᱟᱱ, ᱩᱱᱤᱭᱟᱜ ᱢᱟᱱᱮ ᱨᱮᱥᱯᱚᱱᱥᱤᱵᱤᱞᱤᱴᱤ ᱤᱫᱤ ᱢᱟᱭ ᱟᱨ ᱤᱢᱤᱰᱤᱭᱮᱴᱞᱤ ᱨᱤᱡᱟᱭᱱᱮᱥᱚᱱ᱾ ᱠᱤᱱᱛᱩ ᱚᱱᱟ ᱱᱩᱠᱩᱣᱟᱜ ᱫᱟᱹᱵᱤ ᱛᱟᱦᱮᱸ ᱠᱟᱱ ᱨᱮᱦᱚᱸ ᱜᱮ, ᱚᱱᱟ ᱤᱫᱤ ᱠᱟᱛᱮ ᱡᱚᱛᱚ ᱦᱚᱲ ᱵᱚ ᱵᱟᱰᱟᱭ ᱜᱮᱭᱟ, ᱱᱚᱣᱟ ᱩᱱᱠᱩᱣᱟᱜ ᱯᱨᱚᱴᱮᱥᱴ ᱨᱮ ᱥᱳᱱᱚᱢ ᱣᱟᱝᱪᱩᱠ ᱟᱜ ᱟᱹᱠᱤᱱ ᱡᱟᱦᱟᱸ ᱛᱤᱱᱟᱹᱜ ᱢᱟᱱᱮ ᱚᱱᱚᱥᱚᱱᱚ ᱡᱟᱦᱟᱸ ᱵᱚ ᱢᱮᱱᱟ, ᱵᱟᱝ ᱡᱚᱢ ᱠᱟᱛᱮ ᱯᱨᱚᱴᱮᱥᱴ ᱟᱹᱰᱤ ᱫᱤᱱ ᱞᱟᱜᱟᱣ ᱮᱱᱟ᱾ ᱟᱨ ᱚᱱᱟ ᱦᱚᱸ ᱪᱮᱫ ᱞᱮᱠᱟ ᱠᱚ ᱦᱟᱭᱡᱟᱠ ᱠᱮᱜᱼᱟ, ᱡᱟᱦᱟᱸ ᱞᱮᱠᱟ ᱛᱮᱠᱚ ᱩᱱᱤ ᱠᱚ ᱵᱚᱱᱫ ᱦᱚᱪᱚ ᱠᱮᱫᱮᱭᱟ᱾ ᱥᱴᱤᱞ ᱫᱮᱱ ᱜᱚᱵᱷᱢᱮᱱᱴ ᱮ ᱵᱷᱟᱹᱵᱤ ᱞᱟᱜᱼᱟ ᱯᱟᱞᱮᱱᱚᱜ ᱵᱟᱝᱟ ᱱᱚᱝᱠᱟ ᱱᱚᱝᱠᱟ ᱡᱟᱦᱟᱸ ᱞᱮᱠᱟ ᱛᱮᱜᱮ ᱱᱟᱦᱟᱜ ᱤᱧ ᱱᱚᱣᱟᱧ ᱫᱟᱵᱟᱣᱟ ᱢᱮᱱᱛᱮ᱾ ᱯᱟᱞᱮᱱᱚᱜ ᱱᱚᱣᱟ ᱫᱚ ᱟᱹᱰᱤ ᱡᱟᱦᱟᱸ ᱛᱤᱱᱟᱹᱜ ᱟᱡ ᱱᱩᱭ ᱜᱚᱵᱷᱢᱮᱱᱴ ᱱᱚᱣᱟ ᱨᱮᱱᱟᱝ ᱟᱡ ᱜᱩᱨᱩᱛᱛᱚ ᱵᱟᱭ ᱵᱷᱟᱹᱵᱤ ᱛᱟᱦᱮᱸᱫ, ᱠᱤᱱᱛᱩ ᱱᱤᱛᱚᱝ ᱧᱮᱞᱚᱜᱚᱜ ᱠᱟᱱᱟ ᱱᱚᱣᱟ ᱵᱟᱹᱭ ᱵᱟᱹᱭ ᱛᱮ ᱜᱚᱴᱟ ᱯᱟᱥᱱᱟᱣ ᱮᱱᱟ᱾ ᱟᱨ ᱠᱷᱟᱹᱞᱤ ᱱᱚᱣᱟ ᱠᱚᱲᱟ ᱠᱚᱣᱟᱜ ᱯᱨᱚᱴᱮᱥᱴ ᱵᱟᱝ ᱠᱟᱛᱮ ᱡᱚᱱᱚᱥᱟᱫᱷᱟᱨᱚᱱᱟᱜ ᱱᱩᱭ ᱜᱚᱵᱷᱢᱮᱱᱴ ᱟᱜ ᱟᱴᱤᱪᱩᱰ ᱧᱮᱞᱛᱮ ᱠᱚ ᱛᱟᱛᱟᱣ ᱮᱱᱟ ᱠᱚ, ᱨᱟᱸᱜᱟᱣ ᱮᱱᱟ ᱠᱚ᱾ ᱟᱨ ᱱᱤᱛᱚᱝ ᱫᱚ ᱠᱷᱟᱹᱞᱤ ᱡᱚᱱᱛᱚᱨ ᱢᱚᱱᱛᱚᱨ ᱨᱮᱫᱚ ᱵᱟᱝᱟ, ᱥᱟᱨᱟ ᱵᱷᱟᱨᱚᱛ ᱱᱚᱣᱟ ᱥᱯᱨᱮᱰ ᱮᱱᱟ᱾ ᱱᱤᱛᱚᱝ ᱟᱵᱚ ᱳᱰᱤᱥᱟ ᱦᱚᱸ ᱱᱚᱣᱟ ᱥᱯᱨᱮᱰ ᱠᱟᱛᱮ ᱥᱮᱴᱮᱨ ᱮᱱᱟ᱾ ᱟᱫᱚ ᱡᱮᱦᱮᱛᱩ ᱟᱵᱚ ᱳᱰᱤᱥᱟ ᱨᱤᱱ ᱠᱟᱱᱟ ᱵᱚ, ᱢᱟᱱᱮ ᱟᱵᱚ ᱥᱴᱮᱴ ᱨᱤᱱᱤᱡ ᱢᱤᱱᱤᱥᱴᱟᱨ ᱱᱚᱝᱠᱟ ᱢᱟᱱᱮ ᱞᱟᱡᱟᱣ ᱯᱟᱲᱟ ᱪᱮᱫ ᱠᱤᱱ ᱵᱷᱟᱹᱵᱤ ᱟᱠᱟᱫᱼᱟ, ᱪᱮᱫ ᱫᱚ ᱵᱟᱝᱟ᱾ ᱢᱟᱱᱮ ᱡᱩᱫᱤ ᱢᱤᱫᱴᱟᱝ ᱡᱤᱱᱤᱥ ᱵᱟᱢ ᱥᱟᱢᱵᱲᱟᱣ ᱫᱟᱲᱮᱭᱟᱜ ᱠᱟᱱᱟ, ᱟᱹᱰᱤ ᱟᱹᱰᱤ ᱥᱟᱫᱷᱟᱨᱚᱱ ᱱᱤᱡᱮ ᱢᱟᱲᱟᱝ ᱢᱟᱲᱟᱝ ᱧᱮᱞ ᱟᱠᱟᱱᱟ, ᱢᱟᱱᱮ ᱟᱠᱚᱣᱟᱜ ᱰᱤᱯᱟᱨᱴᱢᱮᱱᱴ ᱨᱮ ᱢᱤᱫᱴᱟᱝ ᱡᱟᱦᱟᱱᱟᱜ ᱚᱜᱷᱚᱴᱚᱱ ᱦᱩᱭ ᱞᱮᱱᱠᱷᱟᱱ ᱫᱚ ᱥᱚᱢᱚᱴᱚ ᱱᱚᱭᱛᱤᱠᱚᱛᱟ ᱫᱨᱤᱥᱴᱤ ᱨᱮ ᱟᱠᱚ ᱛᱮᱜᱮ ᱠᱚ ᱨᱤᱡᱟᱭᱤᱱ ᱛᱟᱦᱮᱸᱫ᱾ ᱠᱤᱱᱛᱩ ᱱᱤᱛᱚᱝᱟᱜ ᱜᱚᱵᱷᱢᱮᱱᱴ ᱨᱮ ᱢᱟᱱᱮ ᱮᱠᱟᱣᱩᱱᱴᱮᱵᱤᱞᱤᱴᱤ ᱜᱮ ᱵᱟᱹᱱᱩᱜ ᱟᱱᱟ, ᱨᱮᱥᱯᱚᱱᱥᱤᱵᱤᱞᱤᱴᱤ ᱜᱮ ᱵᱟᱹᱱᱩᱜ ᱟᱱᱟ, ᱥᱮᱱᱥᱤᱴᱤᱵᱷᱤᱴᱤ ᱜᱮ ᱵᱟᱹᱱᱩᱜ ᱟᱱᱟ᱾ ᱟᱹᱰᱤ ᱫᱩᱠ ᱨᱮᱱᱟᱜ ᱠᱟᱛᱷᱟ ᱫᱚ ᱱᱚᱣᱟ᱾ ᱟᱫᱚ ᱠᱟᱛᱷᱟ ᱫᱚ ᱦᱩᱭᱩᱜ ᱠᱟᱱᱟ ᱱᱚᱣᱟ, ᱱᱤᱛᱚᱝ ᱟᱵᱚ ᱥᱟᱫᱷᱟᱨᱚᱱ ᱵᱷᱟᱵᱽ ᱨᱮ ᱡᱚᱛᱚ ᱠᱚᱲᱟ ᱠᱚᱣᱟᱜ ᱡᱟᱦᱟᱸ ᱛᱤᱱᱟᱹᱜ ᱩᱱᱠᱩ ᱯᱨᱚᱛᱤ ᱚᱱᱱᱟᱭ ᱦᱩᱭᱩᱜ ᱠᱟᱱᱟ, ᱟᱨ ᱟᱵᱚ ᱟᱹᱫᱤᱵᱟᱹᱥᱤ ᱠᱚᱲᱟ ᱠᱚ ᱯᱨᱚᱛᱤ ᱡᱟᱦᱟᱸ ᱛᱤᱱᱟᱹᱜ ᱨᱤᱠᱨᱩᱴᱢᱮᱱᱴ ᱨᱮ, ᱚᱞ ᱯᱟᱲᱦᱟᱣ ᱨᱮ, ᱪᱮᱫ ᱪᱮᱫ ᱠᱚᱨᱮ ᱪᱮᱫ ᱠᱚ ᱮᱴᱠᱮᱴᱚᱬᱮᱭᱮᱫ ᱵᱚᱱᱟ, ᱡᱟᱦᱟᱸ ᱛᱤᱱᱟᱹᱜ ᱤᱱᱡᱟᱥᱴᱤᱥ ᱦᱩᱭᱩᱜ ᱠᱟᱱᱟ, ᱯᱟᱞᱮᱱ ᱡᱚᱛᱚ ᱦᱚᱲ ᱵᱚ ᱵᱟᱰᱟᱭ ᱫᱟᱲᱮᱭᱟᱜ ᱠᱟᱱ ᱜᱮᱭᱟ᱾ ᱚᱱᱟ ᱢᱮᱱᱛᱮ ᱟᱹᱞᱤᱧ ᱡᱟᱦᱟᱸ ᱛᱤᱱᱟᱹᱜ ᱞᱤᱧ ᱟᱸᱡᱚᱢᱮᱜᱼᱟ ᱵᱟᱦᱨᱮ ᱵᱟᱦᱨᱮ, ᱤᱢᱤᱰᱤᱭᱮᱴᱞᱤ ᱱᱟᱦᱟᱜ ᱟᱵᱚ ᱢᱚᱭᱩᱨᱵᱷᱚᱸᱡᱽ ᱨᱮᱦᱚᱸ ᱱᱚᱣᱟ ᱡᱤᱱᱤᱥ ᱵᱟᱹᱭ ᱵᱟᱹᱭ ᱛᱮ ᱦᱤᱡᱩᱜ ᱠᱟᱱᱟ ᱟᱨ ᱤᱢᱤᱰᱤᱭᱮᱴᱞᱤ ᱮᱦᱚᱵᱚᱜᱼᱟ᱾ ᱟᱫᱚ ᱱᱚᱣᱟ ᱠᱚᱜᱮ ᱟᱹᱞᱤᱧ ᱦᱚᱸᱞᱤᱧ ᱢᱮᱱᱟ, ᱱᱚᱣᱟ ᱫᱚ ᱥᱚᱨᱠᱟᱨ ᱱᱚᱣᱟ ᱫᱚ ᱟᱡ ᱵᱷᱟᱹᱵᱤ ᱠᱟᱛᱮ ᱤᱢᱤᱰᱤᱭᱮᱴᱞᱤ ᱩᱱᱤ ᱢᱤᱫ ᱦᱚᱲ ᱪᱮᱫ ᱞᱟᱹᱜᱤᱫ ᱵᱟᱭ ᱨᱤᱡᱟᱭᱱᱮᱥᱚᱱ ᱦᱚᱪᱚ ᱫᱟᱲᱮᱭᱟᱜᱼᱟ᱾ ᱟᱫᱚ ᱱᱤᱱᱟᱹᱜ ᱠᱷᱟᱴᱚ ᱢᱚᱪᱟᱛᱮ ᱱᱚᱣᱟ ᱢᱟ ᱟᱨᱦᱚᱸ ᱵᱷᱚᱵᱤᱥᱥᱚᱛ ᱨᱮ ᱜᱟᱞᱢᱟᱨᱟᱣ ᱞᱮᱠᱷᱟᱱ ᱢᱟ ᱟᱹᱰᱤᱜᱟᱱ ᱠᱟᱛᱷᱟ ᱚᱰᱚᱠᱚᱜᱼᱟ᱾ ᱛᱚᱵᱮ ᱨᱮᱦᱚᱸ ᱟᱹᱞᱤᱧ ᱞᱤᱧ ᱢᱮᱱᱟ, ᱱᱩᱠᱩ ᱠᱚᱲᱟ ᱫᱚ ᱡᱚᱛᱚ ᱦᱚᱲᱜᱮ ᱥᱟᱯᱳᱨᱴ ᱞᱟᱹᱠᱛᱤᱜᱼᱟ ᱱᱚᱣᱟ ᱠᱚᱡᱽ ᱞᱟᱹᱜᱤᱫ᱾ ᱟᱨ ᱵᱟᱠᱷᱟᱱ ᱫᱚ ᱱᱚᱣᱟ ᱥᱤᱠᱠᱷᱟ ᱠᱷᱮᱛᱨᱚ ᱨᱮ ᱟᱨ ᱮᱴᱟᱜᱟᱜ ᱠᱷᱮᱛᱨᱚ ᱨᱮᱦᱚᱸ, ᱢᱟᱱᱮ ᱮᱢᱯᱞᱚᱭᱢᱮᱱᱴ ᱠᱷᱮᱛᱨᱚ ᱨᱮᱦᱚᱸ, ᱢᱟᱱᱮ ᱵᱷᱟᱨᱚᱛ ᱵᱚᱨᱥᱚ ᱫᱚ ᱱᱟᱦᱟᱜ ᱟᱹᱰᱤ ᱵᱟᱭ ᱴᱷᱤᱠ ᱥᱮᱫ ᱪᱟᱞᱟᱜ ᱠᱟᱱᱟ᱾ ᱟᱫᱚ ᱱᱚᱣᱟ ᱠᱚᱜᱮ ᱡᱚᱛᱚ ᱦᱚᱲᱜᱮ ᱱᱩᱠᱩ ᱠᱚᱲᱟ ᱠᱚᱫᱚ ᱥᱟᱯᱳᱨᱴ ᱞᱟᱹᱠᱛᱤᱜ ᱠᱟᱱᱟ᱾ ᱟᱹᱞᱤᱧ ᱯᱟᱥᱴᱟ ᱠᱷᱚᱱ ᱦᱚᱸ ᱱᱤᱥᱪᱚᱭ ᱩᱱᱠᱩ ᱯᱨᱚᱛᱤ ᱫᱚ ᱥᱟᱯᱳᱨᱴ ᱛᱟᱦᱮᱱ ᱜᱮᱭᱟ᱾ ᱢᱟ ᱛᱚᱵᱮ ᱡᱚᱛᱚ ᱠᱚᱜᱮ ᱡᱚᱦᱟᱨ᱾ ᱡᱚᱛᱚ ᱦᱚᱲᱜᱮ ᱱᱚᱣᱟ ᱠᱚᱫᱚ ᱩᱭᱦᱟᱹᱨ ᱫᱚ ᱞᱟᱹᱠᱛᱤᱜ ᱠᱟᱱᱟ᱾ ᱪᱤᱠᱟᱹᱛᱮ ᱱᱚᱣᱟ ᱫᱤᱥᱚᱢ ᱨᱮ ᱢᱮᱱᱟᱜ ᱵᱚᱱᱟ, ᱟᱵᱚ ᱵᱟᱵᱚ ᱩᱭᱦᱟᱹᱨᱚᱜ ᱠᱷᱟᱱ ᱚᱠᱚᱭ ᱩᱭᱦᱟᱹᱨᱚᱜᱼᱟ? ᱱᱚᱣᱟ ᱫᱤᱥᱚᱢ ᱫᱚ ᱡᱚᱛᱚ ᱦᱚᱲᱟᱜ ᱠᱟᱱᱟ, ᱟᱨ ᱢᱤᱫᱴᱟᱝ ᱥᱚᱨᱠᱟᱨᱟᱜ ᱥᱩᱢᱩᱝ ᱫᱚ ᱵᱟᱝ ᱠᱟᱱᱟ ᱱᱚᱣᱟ ᱫᱚ᱾ ᱢᱟ ᱛᱚᱵᱮ ᱡᱚᱛᱚ ᱠᱚᱜᱮ ᱡᱚᱦᱟᱨ᱾ ᱡᱚᱱᱛᱚᱨ ᱢᱚᱱᱛᱚᱨ ᱨᱮ ᱱᱤᱛ ᱦᱚᱸ ᱨᱮᱦᱲᱟ ᱠᱟᱹᱢᱤ ᱦᱚᱨᱟ ᱫᱚ ᱛᱚᱸᱜᱮ ᱢᱮᱱᱟᱜ ᱟᱠᱟᱫᱼᱟ᱾ ᱚᱱᱠᱟ ᱞᱮᱠᱟᱛᱮ ᱦᱚᱞᱟ ᱡᱟᱦᱟᱸ ᱞᱮᱠᱟ ᱫᱤᱞᱞᱤ ᱨᱮᱭᱟᱜ ᱠᱚᱢᱭᱩᱱᱤᱥᱴ ᱠᱞᱟᱵᱽ ᱨᱮ ᱠᱮᱱᱫᱨᱤᱭ ᱢᱚᱱᱛᱨᱤ ᱡᱮᱯᱤ ᱱᱟᱰᱰᱟ, ᱡᱤᱛᱮᱱᱫᱨᱚ ᱥᱤᱝ ᱟᱨ ᱥᱤᱡᱮᱯᱤ ᱨᱮᱱ ᱥᱯᱳᱠᱥᱯᱟᱨᱥᱚᱱ ᱥᱚᱨᱚᱵ ᱫᱟᱥ, ᱟᱥᱩᱛᱳᱥ ᱨᱟᱝᱠᱟ ᱥᱟᱞᱟᱜ ᱢᱤᱫᱴᱟᱝ ᱫᱩᱯᱲᱩᱵ ᱦᱩᱭ ᱟᱠᱟᱱᱟ᱾ ᱱᱚᱣᱟ ᱫᱩᱯᱲᱩᱵ ᱦᱚᱛᱮᱛᱮ ᱥᱤᱡᱮᱯᱤ ᱯᱟᱦᱴᱟ ᱠᱷᱚᱱᱟᱜ ᱯᱮᱭᱟ ᱫᱟᱹᱵᱤ ᱟᱠᱚ ᱠᱚ ᱫᱚᱦᱚ ᱟᱠᱟᱫᱼᱟ᱾ ᱯᱳᱭᱞᱳ ᱫᱟᱹᱵᱤ ᱫᱚ ᱦᱩᱭᱩᱜ ᱠᱟᱱᱟ ᱥᱤᱠᱪᱷᱟ ᱢᱚᱱᱛᱨᱤ ᱫᱷᱚᱨᱢᱮᱱᱫᱨᱚ ᱯᱨᱚᱫᱷᱟᱱᱟᱜ ᱤᱥᱛᱤᱯᱷᱟ ᱦᱩᱭᱩᱜ ᱛᱟᱭᱢᱟ᱾ ᱫᱚᱥᱟᱨ ᱫᱟᱹᱵᱤ ᱫᱚ ᱦᱩᱭᱩᱜ ᱠᱟᱱᱟ ᱡᱮ ᱱᱤᱴ ᱯᱚᱨᱤᱠᱪᱷᱟ ᱨᱮ ᱡᱟᱦᱟᱸ ᱜᱟᱲᱵᱟᱲᱤ ᱦᱩᱭ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱯᱟᱹᱴᱷᱩᱣᱟᱹ ᱠᱚ ᱟᱠᱚᱣᱟᱜ ᱡᱤᱣᱤ ᱠᱚ ᱟᱞᱟᱭ ᱠᱟᱫᱟ, ᱩᱱᱠᱩ ᱯᱚᱨᱤᱵᱟᱨ 1 ᱠᱳᱴᱤ ᱴᱟᱠᱟ ᱠᱟᱛᱮ ᱜᱚᱲᱚ ᱠᱚ ᱮᱢᱟ ᱠᱚ ᱢᱟ᱾ ᱛᱮᱥᱟᱨ ᱫᱟᱹᱵᱤ ᱫᱚ ᱦᱩᱭᱩᱜ ᱠᱟᱱᱟ ᱡᱮ ᱱᱚᱣᱟ ᱱᱤᱴ ᱵᱤᱰᱟᱹᱣ ᱨᱮ ᱡᱟᱦᱟᱸ ᱞᱮᱠᱟ ᱜᱟᱲᱵᱟᱲᱤ ᱦᱩᱭ ᱠᱟᱱ ᱛᱟᱦᱮᱱᱟ, ᱥᱟᱶ ᱥᱟᱶᱛᱮ ᱵᱟᱨ ᱵᱟᱨ ᱦᱩᱭᱩᱜ ᱠᱟᱱ ᱛᱟᱦᱮᱱᱟ, ᱱᱚᱣᱟ ᱵᱟᱵᱚᱛ ᱛᱮ ᱫᱟᱨᱟᱭ ᱠᱟᱱ ᱚᱠᱛᱚ ᱨᱮ ᱡᱟᱛᱮ ᱱᱚᱝᱠᱟᱱᱟᱜ ᱟᱨ ᱟᱞᱚ ᱦᱩᱭᱩᱜ ᱢᱟ, ᱱᱚᱣᱟ ᱵᱟᱵᱚᱛ ᱛᱮᱦᱚᱸ ᱥᱚᱨᱠᱟᱨ ᱯᱟᱦᱴᱟ ᱠᱷᱚᱱᱟᱜ ᱠᱮᱴᱮᱡ ᱫᱷᱟᱨᱟ ᱛᱮ ᱟᱭᱤᱱ ᱠᱚ ᱵᱮᱱᱟᱣ ᱢᱟ᱾ ᱱᱚᱣᱟ ᱥᱟᱶ ᱥᱟᱶᱛᱮ ᱦᱚᱸ CJP ᱨᱮᱱ ᱥᱯᱳᱠᱥᱯᱟᱨᱥᱚᱱ ᱠᱚᱣᱟᱜ ᱱᱚᱣᱟ ᱦᱚᱸ ᱠᱟᱛᱷᱟ ᱠᱚ ᱞᱟᱹᱭ ᱠᱟᱫᱮᱭᱟ JP Nadda ᱡᱮ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱪᱮᱛᱟᱱ ᱨᱮ ᱢᱟᱢᱞᱟ ᱫᱟᱨᱡᱽ ᱟᱠᱟᱱᱟ ᱫᱤᱞᱞᱤ ᱯᱩᱞᱤᱥ ᱯᱟᱦᱴᱟ ᱠᱷᱚᱱᱟᱜ, ᱚᱱᱟ ᱠᱚ ᱥᱟᱱᱟᱢ ᱠᱷᱟᱹᱨᱤᱡᱚᱜ ᱢᱟ ᱟᱨ ᱫᱟᱨᱟᱭ ᱠᱟᱱ ᱚᱠᱛᱚ ᱨᱮ ᱢᱮᱱᱫᱚ ᱱᱚᱣᱟ ᱟᱱᱫᱳᱞᱚᱱ ᱪᱟᱵᱟ ᱛᱟᱭᱚᱢ ᱦᱚᱸ ᱵᱷᱚᱵᱤᱥᱥᱚᱛ ᱨᱮᱦᱚᱸ ᱡᱟᱛᱮ ᱱᱩᱠᱩ ᱯᱟᱹᱴᱷᱩᱣᱟᱹ ᱪᱮᱛᱟᱱ ᱨᱮ ᱡᱟᱦᱟᱸ ᱞᱮᱠᱟᱱᱟᱜ ᱦᱮᱨᱟᱥᱢᱮᱱᱴ ᱟᱞᱚ ᱦᱩᱭᱩᱜ ᱢᱟ᱾ ᱥᱟᱶ ᱥᱟᱶᱛᱮ ᱛᱤᱦᱤᱧ ᱨᱮᱭᱟᱜ ᱢᱟᱨᱟᱝ ᱟᱯᱰᱮᱴ ᱱᱚᱣᱟ ᱦᱚᱸ ᱢᱮᱱᱟᱜ ᱟᱠᱟᱫᱼᱟ ᱡᱮ ᱫᱷᱚᱨᱢᱮᱱᱫᱨᱚ ᱯᱨᱚᱫᱷᱟᱱᱟᱜ ᱤᱥᱛᱤᱯᱷᱟ ᱦᱩᱭᱩᱜᱼᱟ ᱥᱮ ᱵᱟᱝ, ᱚᱱᱟ ᱛᱤᱦᱤᱧ ᱜᱮ ᱵᱟᱲᱟᱭᱚᱜᱼᱟ᱾ ᱪᱮᱫᱟᱜ ᱥᱮ JP Nadda ᱢᱤᱫ ᱢᱟᱦᱟ ᱨᱮᱭᱟᱜ ᱚᱠᱛᱚᱭ ᱠᱷᱚᱡ ᱠᱟᱱ ᱛᱟᱦᱮᱱᱟ ᱟᱨ ᱚᱱᱟ ᱞᱟᱹᱜᱤᱫ ᱛᱮ ᱛᱤᱦᱤᱧ 3:30 ᱵᱟᱡᱟ ᱱᱩᱠᱩ ᱠᱚᱠᱨᱳᱪ ᱡᱚᱱᱛᱟ ᱯᱟᱨᱴᱤ ᱨᱮᱱ ᱟᱹᱭᱩᱨᱤᱭᱟᱹ ᱫᱩᱯᱲᱩᱵ ᱞᱟᱹᱜᱤᱫ ᱛᱮᱠᱚ ᱦᱚᱦᱚ ᱟᱠᱟᱫ ᱠᱚᱣᱟ ᱠᱚ᱾ ᱥᱟᱶ ᱥᱟᱶᱛᱮ ᱦᱚᱞᱟ ᱡᱟᱦᱟᱸ ᱞᱮᱠᱟ ᱠᱚᱠᱨᱳᱪ ᱡᱚᱱᱛᱟ ᱯᱟᱨᱴᱤ ᱥᱟᱞᱟᱜ JP ᱱᱟᱰᱰᱟᱣᱟᱜ ᱫᱩᱯᱲᱩᱵ ᱦᱩᱭᱮᱱ ᱛᱟᱭᱚᱢ, ᱠᱚᱠᱨᱳᱪ ᱡᱚᱱᱛᱟ ᱯᱟᱨᱴᱤ ᱨᱮᱱ ᱟᱹᱭᱩᱨᱤᱭᱟᱹ ᱠᱚᱣᱟᱜ ᱞᱟᱹᱭ ᱠᱟᱱ ᱛᱟᱠᱚᱣᱟ, ᱡᱩᱫᱤ ᱵᱟᱨ ᱯᱮ ᱫᱤᱱ ᱢᱩᱫᱽᱨᱮ ᱫᱷᱚᱨᱢᱮᱱᱫᱨᱚ ᱯᱨᱚᱫᱷᱟᱱᱟᱜ ᱤᱥᱛᱤᱯᱷᱟ ᱵᱟᱝ ᱦᱩᱭᱩᱜᱼᱟ, ᱮᱸᱰᱮᱠᱷᱟᱱ 20 ᱛᱟᱹᱨᱤᱠᱷ ᱞᱮᱠᱟᱜᱮ ᱢᱟᱨᱟᱝ ᱦᱩᱞᱥᱟᱹᱭ ᱦᱩᱭᱩᱜᱼᱟ ᱜᱚᱴᱟ ᱵᱷᱟᱨᱚᱛ ᱫᱤᱥᱚᱢ ᱨᱮ᱾ ᱢᱮᱱ ᱜᱟᱱᱚᱜᱼᱟ ᱡᱮ ᱫᱷᱚᱨᱢᱮᱱᱫᱨᱚ ᱯᱨᱚᱫᱷᱟᱱᱟᱜ ᱤᱥᱛᱤᱯᱷᱟ ᱨᱮᱭᱟᱜ ᱫᱟᱹᱵᱤ ᱤᱫᱤ ᱠᱟᱛᱮ ᱜᱚᱴᱟ ᱫᱤᱥᱚᱢ ᱨᱮᱱ ᱦᱚᱲ ᱡᱟᱦᱟᱸᱭ ᱵᱷᱟᱨᱚᱛᱤᱭᱚ ᱠᱟᱱᱟ ᱠᱚ, ᱩᱱᱠᱩ ᱱᱤᱛ ᱟᱠᱚᱣᱟᱜ ᱟᱱᱫᱳᱞᱚᱱ ᱫᱚ ᱞᱮᱛᱟᱲ ᱠᱚ ᱫᱚᱦᱚ ᱟᱠᱟᱫᱟ᱾ ᱢᱮᱱᱠᱷᱟᱱ ᱱᱚᱣᱟ ᱤᱥᱛᱤᱯᱷᱟ ᱪᱮᱫ ᱫᱷᱚᱨᱢᱮᱱᱫᱨᱚ ᱯᱨᱚᱫᱷᱟᱱ ᱮᱢᱚᱜᱼᱟᱭ, ᱱᱚᱣᱟ ᱠᱩᱠᱞᱤ ᱱᱤᱛ ᱦᱚᱸ ᱛᱚᱸᱜᱮ ᱢᱮᱱᱟᱜ ᱟᱠᱟᱫᱼᱟ᱾ ᱳᱰᱤᱥᱟ ᱨᱮᱭᱟᱜ ᱢᱚᱭᱩᱨᱵᱷᱚᱸᱡᱽ ᱠᱷᱚᱱᱟᱜ ᱵᱟᱹᱲᱤᱭᱟᱹᱨ ᱦᱮᱢᱵᱨᱚᱢᱟᱜ ᱨᱤᱯᱳᱨᱴ, ᱴᱨᱟᱭᱤᱵᱽ᱾